ᱤᱧᱟᱹᱜ ᱠᱚᱥᱪᱮᱱ ᱪᱮᱫ ᱞᱮᱠᱟ ᱛᱟᱦᱮᱸ ᱞᱮᱱᱟ? ᱢᱟᱦᱩᱣᱟ ᱠᱚ ᱥᱚᱝᱥᱠᱨᱤᱛ ᱢᱮ ᱠᱭᱟ ᱵᱚᱞᱟ ᱡᱟᱛᱟ ᱦᱟᱭ? ᱟᱫᱚ ᱤᱧ ᱠᱩᱞᱤ ᱥᱟᱱᱟᱧ ᱠᱟᱱᱟ, ᱟᱞᱮ ᱫᱚ ᱥᱟᱱᱛᱷᱟᱞᱤ ᱞᱮ ᱯᱟᱲᱦᱟᱜᱼᱟ ᱥᱮ ᱥᱚᱝᱥᱠᱨᱤᱛ ᱞᱮ ᱯᱟᱲᱦᱟᱜᱼᱟ? ᱜᱟᱯᱟᱢ ᱠᱩᱞᱤᱭᱟ ᱠᱤ ᱦᱟᱹᱲᱤᱭᱟ ᱠᱚ ᱥᱚᱝᱥᱠᱨᱤᱛ ᱢᱮ ᱠᱭᱟ ᱵᱚᱞᱟ ᱡᱟᱛᱟ ᱦᱟᱭ? ᱟᱫᱚ ᱠᱩᱞᱤᱭᱮᱫᱟ ᱠᱤ ᱩᱨᱫᱩ ᱠᱤᱥ ᱵᱷᱟᱥᱟ ᱥᱮ ᱠᱟᱨᱭᱟᱞᱚᱭ ᱨᱮ ᱥᱚᱪᱤᱵᱽ ᱥᱟᱶᱛᱮ ᱞᱮ ᱧᱟᱯᱟᱢ ᱮᱱᱟ, ᱢᱮᱱᱠᱷᱟᱱ ᱱᱚᱰᱮ ᱧᱟᱯᱟᱢ ᱠᱟᱛᱮ ᱱᱚᱝᱠᱟ ᱵᱩᱡᱷᱟᱹᱜ ᱠᱟᱱᱟ, ᱟᱵᱚ ᱥᱟᱱᱛᱟᱲ ᱦᱚᱲ ᱫᱚ ᱪᱮᱫ ᱦᱚᱸ ᱵᱟᱠᱚ ᱵᱩᱡᱷᱟᱹᱣᱮᱫ ᱵᱚᱱᱟ᱾ ᱫᱤᱠᱩ ᱫᱚ ᱟᱵᱚ ᱫᱚ ᱥᱟᱱᱛᱟᱲ ᱦᱚᱲ ᱫᱚ ᱪᱮᱫ ᱦᱚᱸ ᱵᱟᱠᱚ ᱵᱩᱡᱷᱟᱹᱣᱮᱫ ᱵᱚᱱᱟ, ᱱᱟᱥᱮ ᱦᱚᱸ ᱵᱟᱝ᱾ ᱵᱟᱠᱚ ᱢᱮᱱᱟ ᱢᱤᱫᱴᱟᱝ ᱥᱤᱠᱲᱤ ᱥᱟᱠᱟᱢ ᱞᱮᱠᱟ ᱦᱚᱸ ᱵᱟᱠᱚ ᱵᱩᱡᱷᱟᱹᱣᱮᱫ ᱵᱚᱱᱟ᱾ ᱵᱚᱞᱮ ᱱᱩᱠᱩ ᱫᱚ, ᱟᱨᱮ ᱤᱱ ᱞᱳᱜ ᱦᱮ ᱟᱭᱟ ᱦᱮ ᱟᱯᱱᱟ ᱥᱚᱢᱟᱡᱽ, ᱤᱱ ᱞᱳᱜ ᱥᱟᱱᱛ ᱦᱳ ᱡᱟᱭᱮᱜᱟ, ᱩᱱᱠᱩ ᱠᱚ ᱢᱚᱱᱮ᱾ ᱥᱤᱞᱮᱵᱟᱥ ᱠᱷᱚᱱᱟᱜ ᱵᱟᱦᱨᱮ ᱠᱚᱥᱪᱮᱱ ᱮ ᱠᱩᱞᱤ ᱟᱠᱟᱫᱼᱟ᱾ ᱥᱤᱨᱯ ᱯᱟᱹᱴᱷᱩᱣᱟᱹ ᱠᱚ ᱛᱟᱞᱟ ᱨᱮᱫᱚ ᱵᱟᱝᱟ, ᱟᱵᱚ ᱥᱟᱶᱦᱮᱫ ᱛᱟᱞᱟ ᱨᱮ ᱯᱨᱚᱵᱷᱟᱵᱽ ᱯᱟᱲᱟᱜ ᱠᱟᱱᱟ, ᱚᱨᱥᱚᱝ ᱯᱟᱲᱟᱜ ᱠᱟᱱᱟ᱾ ᱟᱵᱚ ᱱᱟᱜᱟᱢ ᱫᱤᱱ ᱨᱮ ᱟᱵᱚᱨᱮᱱ ᱵᱷᱟᱭ ᱠᱚ, ᱵᱚᱦᱤᱱ ᱠᱚ ᱮᱠᱡᱟᱢ ᱠᱚ ᱚᱞᱟ, ᱵᱤᱱᱤᱰ ᱠᱚ ᱚᱞᱟ, ᱟᱫᱚ ᱩᱱᱠᱩ ᱫᱚ ᱱᱚᱣᱟ ᱯᱟᱹᱛᱭᱟᱹᱣ ᱛᱟᱠᱚ ᱪᱟᱵᱟᱜᱼᱟ ᱡᱮ ᱟᱞᱮ ᱦᱚᱸ ᱥᱟᱱᱛᱷᱟᱞᱤ ᱯᱮᱯᱟᱨ ᱞᱮ ᱫᱚᱦᱚᱭᱟ᱾ ᱩᱱᱠᱩ ᱠᱚ ᱪᱟᱞᱟᱣ ᱮᱴᱟᱜ ᱥᱮᱫ, ᱟᱵᱚᱣᱟᱜ ᱡᱟᱦᱟᱸ ᱥᱟᱶᱦᱮᱫ ᱠᱟᱱᱟ ᱠᱚ ᱦᱤᱨᱠᱟᱹᱣᱟᱜᱼᱟ᱾ ᱴᱟᱠᱟ ᱯᱩᱭᱥᱟᱹ ᱡᱚᱜᱟᱲ ᱠᱟᱛᱮ 2-3 ᱦᱟᱡᱟᱨ ᱴᱟᱠᱟ ᱞᱟᱜᱟᱣ ᱟᱠᱟᱱ ᱛᱟᱹᱞᱤᱧᱟ, ᱚᱸᱰᱮ ᱞᱤᱧ ᱪᱟᱞᱟᱣ ᱟᱠᱟᱱᱟ, ᱡᱟᱦᱟᱸ ᱥᱤᱞᱮᱵᱟᱥ ᱮᱠᱚᱨᱰᱤᱝ ᱠᱚ ᱟᱹᱞᱤᱧ ᱞᱤᱧ ᱛᱮᱭᱟᱨ ᱟᱠᱟᱫ ᱛᱟᱦᱮᱱᱟ ᱠᱚᱥᱪᱮᱱ᱾ ᱟᱨ ᱚᱸᱰᱮ ᱥᱮᱱ ᱠᱟᱛᱮ ᱡᱚᱠᱷᱚᱱ ᱞᱤᱧ ᱮᱠᱡᱟᱢ ᱞᱤᱧ ᱚᱞᱮᱫ, ᱛᱚᱠᱷᱚᱱ ᱫᱚᱞᱤᱧ ᱧᱮᱞᱮᱫᱼᱟ, ᱵᱟᱵᱟ ᱨᱮ, ᱦᱟᱱᱟ UGC net, UPSC net ᱨᱮᱭᱟᱜ ᱠᱩᱞᱤ᱾ ᱱᱚᱣᱟ ᱡᱟᱦᱟᱸ ᱦᱚᱲ ᱜᱟᱫᱮᱞ ᱯᱮ ᱧᱮᱞᱮᱜᱼᱟ, ᱱᱚᱣᱟ ᱫᱚ ᱥᱟᱱᱛᱟᱞ ᱟᱹᱫᱤᱵᱟᱹᱥᱤ ᱡᱩᱣᱟᱹᱱ ᱯᱟᱹᱴᱷᱩᱣᱟᱹ ᱠᱩᱲᱤ ᱠᱚᱲᱟᱣᱟᱜ ᱜᱟᱫᱮᱞ ᱠᱟᱱᱟ, ᱡᱟᱦᱟᱸᱭ ᱫᱚ ᱡᱷᱟᱲᱠᱷᱚᱸᱰ ᱯᱚᱱᱚᱛ ᱨᱮ ᱪᱟᱹᱠᱨᱤ ᱧᱟᱢ ᱞᱟᱹᱜᱤᱫ ᱫᱷᱟᱣᱲᱟ ᱫᱷᱟᱹᱣᱲᱤ ᱠᱚ ᱫᱟᱹᱲ ᱵᱟᱲᱟᱭ ᱠᱟᱱᱟ᱾ ᱱᱤᱛᱚᱜ ᱫᱚ ᱱᱩᱠᱩ ᱡᱷᱟᱲᱠᱷᱚᱸᱰ ᱯᱚᱱᱚᱛ ᱨᱟᱡᱽᱜᱟᱲ ᱨᱟᱸᱪᱤ ᱢᱟᱨᱟᱝ ᱵᱟᱡᱟᱨ ᱨᱮᱱᱟᱜ JSSC office, Jharkhand ᱠᱚᱨᱢᱪᱟᱨᱤ ᱪᱚᱭᱚᱱ ᱟᱭᱳᱜᱽ ᱠᱟᱨᱭᱟᱞᱚᱭ ᱥᱟᱢᱟᱝ ᱨᱮᱠᱚ ᱡᱟᱨᱣᱟ ᱟᱠᱟᱱᱟ᱾ ᱛᱚᱵᱮ ᱪᱮᱫ ᱱᱩᱠᱩ ᱫᱚ ᱪᱟᱹᱠᱨᱤ ᱠᱚ ᱧᱟᱢᱟ? ᱦᱳᱭ, ᱪᱟᱹᱠᱨᱤ ᱫᱚᱠᱚ ᱧᱟᱢ ᱠᱮ ᱜᱮᱭᱟ, ᱡᱩᱫᱤ ᱱᱩᱠᱩ ᱟᱠᱚᱣᱟᱜ ᱜᱚᱜᱚ ᱯᱟᱹᱨᱥᱤ ᱥᱟᱱᱛᱟᱞᱤ ᱵᱷᱟᱥᱟ ᱵᱟᱹᱜᱤ ᱠᱟᱛᱮ ᱦᱤᱱᱫᱤ, ᱠᱷᱚᱨᱴᱷᱟ, ᱵᱟᱝᱞᱟ, ᱛᱟᱢᱤᱞ, ᱛᱮᱞᱮᱜᱩ, ᱢᱟᱨᱟᱴᱷᱟ, ᱵᱷᱳᱡᱽᱯᱩᱨᱤ ᱮᱢᱟᱱ ᱛᱮᱠᱚ ᱨᱚᱲ ᱠᱮᱭᱟ ᱟᱨ ᱚᱱᱟ ᱮᱴᱟᱜ ᱯᱟᱹᱨᱥᱤ ᱜᱮᱠᱚ ᱫᱩᱞᱟᱹᱲᱟᱫ ᱠᱮᱭᱟ᱾ ᱢᱮᱱᱟᱯᱮ, ᱚᱠᱟ ᱞᱮᱠᱟᱱ ᱠᱟᱛᱷᱟᱢ ᱢᱮᱱᱮᱜᱼᱟ? ᱥᱟᱱᱛᱟᱞ ᱟᱹᱫᱤᱵᱟᱹᱥᱤ ᱫᱚ ᱵᱷᱟᱞᱟ ᱥᱟᱱᱛᱟᱞᱤ ᱵᱷᱟᱥᱟ ᱵᱟᱹᱜᱤ ᱠᱟᱛᱮ ᱮᱴᱟᱜ ᱯᱟᱹᱨᱥᱤ ᱛᱮᱫᱚ ᱪᱮᱫᱟᱜ ᱮ ᱨᱚᱲᱟ? ᱟᱨ ᱮᱴᱟᱜ ᱯᱟᱹᱨᱥᱤ ᱫᱚ ᱪᱮᱫᱟᱜ ᱮ ᱫᱩᱞᱟᱹᱲᱟᱜᱼᱟ? ᱥᱟᱹᱨᱤ ᱠᱟᱛᱷᱟ ᱠᱟᱱ ᱜᱮᱭᱟ᱾ ᱱᱩᱠᱩ ᱵᱚᱭᱦᱟ ᱦᱚᱸ ᱚᱱᱟ ᱜᱮᱠᱚ ᱦᱩᱫᱤᱥᱮᱫᱟ ᱟᱨ ᱚᱱᱟ ᱠᱷᱟᱹᱛᱤᱨ ᱛᱮᱜᱮ ᱡᱷᱟᱲᱠᱷᱚᱸᱰ ᱯᱚᱱᱚᱛ ᱨᱮᱱᱟᱜ ᱥᱣᱟᱥᱛᱷ, ᱪᱤᱠᱤᱛᱥᱟ, ᱥᱤᱪᱪᱷᱟ ᱟᱨ ᱯᱚᱨᱤᱵᱟᱨ ᱠᱚᱞᱭᱟᱱ ᱵᱤᱵᱷᱟᱜᱽ ᱨᱮ ᱪᱷᱮᱛᱨᱤᱭᱚ ᱠᱟᱨᱭᱚᱠᱚᱨᱛᱟ, ᱯᱷᱤᱞᱰ ᱣᱟᱨᱠᱟᱨ ᱪᱟᱹᱠᱨᱤ ᱞᱟᱹᱜᱤᱫ ᱛᱮ ᱠᱚᱢᱯᱤᱴᱤᱴᱤᱵᱷ ᱮᱠᱡᱟᱢ ᱵᱤᱰᱟᱹᱣ ᱨᱮ ᱯᱮᱯᱟᱨ 2 ᱥᱟᱱᱛᱟᱞᱤ ᱯᱟᱹᱨᱥᱤ ᱜᱮᱠᱚ ᱫᱚᱦᱚ ᱞᱮᱫᱟ ᱟᱨ ᱥᱟᱱᱛᱟᱞᱤ ᱥᱟᱛᱟᱢ ᱨᱮᱱᱟᱜ ᱜᱮ ᱵᱤᱰᱟᱹᱣ ᱠᱚ ᱚᱞ ᱠᱮᱫᱟ᱾ ᱦᱩᱫᱤᱥᱟᱯᱮ, ᱥᱟᱱᱛᱟᱞᱤ ᱯᱟᱹᱨᱥᱤ ᱢᱮᱱᱮᱫ ᱡᱟᱱᱟᱢ ᱟᱲᱟᱝ ᱛᱮ ᱵᱤᱰᱟᱹᱣ ᱚᱞ ᱢᱟ ᱟᱞᱜᱟ ᱜᱮᱭᱟ ᱟᱨ ᱚᱨᱡᱚ ᱦᱚᱸ, ᱢᱟᱨᱠᱥ ᱦᱚᱸ ᱟᱹᱰᱤ ᱰᱷᱮᱨ ᱧᱟᱢᱚᱜᱼᱟ, ᱡᱟᱦᱟᱸᱛᱮ ᱪᱟᱹᱠᱨᱤ ᱩᱥᱟᱹᱨᱟ ᱦᱩᱭᱩᱜᱼᱟ᱾ ᱢᱮᱱᱠᱷᱟᱱ ᱱᱩᱠᱩ ᱥᱟᱶᱛᱮ ᱜᱚᱴᱟ ᱡᱷᱟᱲᱠᱷᱚᱸᱰ ᱨᱮᱱ ᱥᱟᱱᱛᱟᱞᱤ ᱯᱟᱹᱨᱥᱤ ᱛᱮ ᱪᱷᱮᱛᱨᱤ ᱠᱟᱨᱭᱚᱠᱚᱨᱛᱟ, ᱯᱷᱤᱞᱰ ᱣᱟᱨᱠᱟᱨ ᱨᱮᱱᱟᱜ ᱵᱤᱰᱟᱹᱣ ᱚᱞ ᱡᱩᱣᱟᱹᱱ ᱥᱟᱱᱛᱟᱞ ᱯᱟᱹᱴᱷᱩᱣᱟᱹ ᱠᱚᱲᱟ ᱠᱩᱲᱤ 101ᱴᱤ ᱠᱩᱠᱞᱤ ᱨᱮ ᱮᱠᱮᱱ 50ᱴᱤ ᱜᱟᱱ ᱠᱩᱠᱞᱤ ᱨᱮᱱᱟᱜ ᱜᱮ ᱛᱮᱞᱟ ᱠᱚ ᱮᱢ ᱫᱟᱲᱮᱭᱟᱫᱟ᱾ ᱪᱮᱫᱟᱜ ᱥᱮ ᱪᱷᱮᱛᱨᱤ ᱠᱟᱨᱭᱚᱠᱚᱨᱛᱟ ᱯᱷᱤᱞᱰ ᱣᱟᱨᱠᱟᱨ ᱫᱚ ᱢᱮᱴᱨᱤᱠ ᱞᱮᱵᱮᱞ ᱨᱮᱱᱟᱜ ᱪᱟᱹᱠᱨᱤ ᱠᱟᱱᱟ ᱟᱨ ᱱᱚᱣᱟ ᱪᱟᱹᱠᱨᱤ ᱞᱟᱹᱜᱤᱫ ᱛᱮ ᱡᱟᱦᱟᱸ ᱵᱤᱰᱟᱹᱣ ᱠᱚ ᱦᱟᱛᱟᱣ ᱠᱮᱫᱟ, ᱚᱱᱟᱨᱮ BA MA ᱞᱮᱵᱮᱞ ᱨᱮᱱᱟᱜ ᱠᱩᱠᱞᱤ ᱛᱟᱦᱮᱸ ᱠᱟᱱᱟ, UGC NEET ᱞᱮᱵᱮᱞ ᱨᱮᱱᱟᱜ ᱠᱩᱠᱞᱤ ᱛᱟᱦᱮᱸ ᱠᱟᱱᱟ᱾ ᱟᱨ ᱟᱹᱰᱤᱜᱟᱱ ᱱᱚᱝᱠᱟᱱ ᱠᱩᱠᱞᱤ ᱦᱚᱸ ᱛᱟᱦᱮᱸ ᱠᱟᱱᱟ, ᱡᱟᱦᱟᱸ ᱫᱚ ᱥᱟᱱᱛᱟᱞᱤ ᱯᱟᱹᱨᱥᱤ ᱟᱨ ᱞᱟᱠᱪᱟᱨ ᱟᱹᱨᱤᱪᱟᱹᱞᱤ ᱥᱟᱶ ᱡᱟᱦᱟᱱ ᱡᱚᱯᱲᱟᱣ ᱜᱮ ᱵᱟᱹᱱᱩᱜᱼᱟ᱾ ᱟᱨ ᱱᱚᱝᱠᱟᱱ ᱠᱩᱠᱞᱤ ᱦᱚᱸ ᱛᱟᱦᱮᱸ ᱠᱟᱱᱟ, ᱡᱟᱦᱟᱸ ᱫᱚ ᱠᱩᱠᱞᱤ ᱫᱚ ᱱᱟᱯᱟᱭ ᱜᱮ ᱛᱟᱦᱮᱸ ᱠᱟᱱᱟ, ᱢᱮᱱᱠᱷᱟᱱ ᱚᱱᱟ ᱨᱮᱱᱟᱜ ᱞᱟᱹᱱᱟᱹᱭ ᱵᱮᱠᱚᱞᱯᱤᱠ ᱩᱛᱛᱚᱨ ᱚᱯᱥᱟᱱ ᱨᱮ ᱛᱟᱦᱮᱸ ᱜᱮ ᱵᱟᱝ ᱛᱟᱦᱮᱸ ᱠᱟᱱᱟ᱾ ᱟᱫᱚ ᱢᱟᱥᱮ ᱟᱯᱮ ᱜᱮ ᱞᱟᱹᱭ ᱯᱮ, ᱡᱟᱦᱟᱸᱭ 5 ᱠᱞᱟᱥ ᱨᱮᱱ ᱜᱤᱫᱽᱨᱟᱹ ᱡᱩᱫᱤ 10th class ᱨᱮᱱᱟᱜ ᱠᱩᱠᱞᱤᱢ ᱠᱩᱞᱤᱭᱮᱭᱟ, ᱛᱚ ᱚᱱᱟ ᱨᱮᱱᱟᱜ ᱡᱚᱵᱟᱵ ᱩᱱᱤ ᱫᱚᱭ ᱮᱢ ᱫᱟᱲᱮᱭᱟᱜᱼᱟ? ᱵᱟᱭ ᱮᱢ ᱫᱟᱲᱮᱭᱟᱜᱼᱟ᱾ ᱟᱫᱚ ᱵᱟᱭ ᱮᱢ ᱫᱟᱲᱮᱭᱟᱜ ᱠᱷᱟᱡ ᱩᱱᱤ ᱫᱚ ᱠᱷᱮᱯᱟᱢ ᱢᱮᱛᱟᱭᱟ, ᱵᱚᱠᱟᱢ ᱢᱮᱛᱟᱭᱟ, ᱢᱮᱛᱟᱭᱟᱢ ᱵᱟᱢ ᱠᱩᱨᱩᱢᱩᱴᱩᱭᱮᱫᱼᱟ, ᱢᱮᱱᱠᱷᱟᱱ ᱩᱱᱤ ᱢᱟ ᱪᱮ ᱠᱩᱨᱩᱢᱩᱴᱩᱭᱮᱫ ᱜᱮ᱾ ᱩᱱᱤ ᱟᱭᱟᱜ ᱠᱞᱟᱥ ᱨᱮᱱᱟᱜ ᱯᱚᱛᱚᱵ ᱵᱷᱟᱹᱜᱤ ᱥᱟᱺᱦᱤᱡ ᱮ ᱯᱟᱲᱦᱟᱜ ᱠᱟᱱ ᱜᱮᱭᱟ, ᱢᱮᱱᱠᱷᱟᱱ ᱟᱢᱟᱜ ᱠᱩᱠᱞᱤ ᱩᱱᱤ ᱠᱞᱟᱥ ᱨᱮᱱᱟᱜ ᱛᱟᱦᱮᱱᱟ ᱛᱚᱵᱮ ᱛᱚ᱾ ᱟᱨ ᱢᱤᱫᱴᱮᱱ ᱜᱤᱫᱽᱨᱟᱹ ᱩᱫᱩᱜ ᱠᱟᱛᱮ ᱮᱢ ᱠᱩᱞᱤᱭᱮᱭᱟ ᱡᱮ ᱢᱟᱹᱡᱷᱤ ᱛᱷᱟᱱ ᱫᱚ ᱚᱠᱟᱴᱟᱜ ᱠᱟᱱᱟ ᱟᱨ ᱥᱟᱢᱟᱝ ᱨᱮ ᱢᱚᱱᱫᱤᱨ, ᱢᱚᱥᱡᱤᱫ, ᱜᱤᱨᱡᱟᱜᱷᱚᱨ ᱟᱨ ᱜᱩᱨᱩᱫᱽᱣᱟᱨᱟ ᱜᱮ ᱛᱟᱦᱮᱱᱟ, ᱛᱚ ᱩᱱᱤ ᱜᱤᱫᱽᱨᱟᱹ ᱫᱚ ᱚᱠᱟᱴᱟᱜ ᱩᱫᱩᱜ ᱠᱟᱛᱮ ᱮ ᱢᱮᱱᱟ ᱡᱮ ᱱᱚᱣᱟ ᱫᱚ ᱢᱟᱹᱡᱷᱤ ᱛᱷᱟᱱ ᱠᱟᱱᱟ? ᱱᱚᱛᱮ ᱟᱢ ᱫᱚᱢ ᱢᱮᱛᱟᱭᱟ ᱡᱮ ᱱᱚᱣᱟ ᱯᱩᱱᱭᱟ ᱛᱟᱞᱟ ᱨᱮᱜᱮ ᱵᱟᱪᱷᱟᱣ ᱦᱩᱭᱩᱜ ᱛᱟᱢᱟ, ᱱᱚᱣᱟ ᱠᱚᱨᱮ ᱜᱮ ᱢᱟᱹᱡᱷᱤ ᱛᱷᱟᱱ ᱠᱟᱱᱟ᱾ ᱢᱮᱱᱠᱷᱟᱱ ᱚᱸᱰᱮ ᱢᱟ ᱢᱟᱹᱡᱷᱤ ᱛᱷᱟᱱ ᱢᱟ ᱵᱟᱹᱱᱩᱜ᱾ ᱩᱱᱤ ᱢᱟ ᱢᱤᱫᱴᱮᱱ ᱢᱟ ᱢᱚᱱᱫᱤᱨ, ᱢᱤᱫᱴᱮᱱ ᱢᱟ ᱢᱚᱥᱡᱤᱫ, ᱢᱤᱫᱴᱮᱱ ᱢᱟ ᱜᱤᱨᱡᱟᱜᱷᱚᱨ ᱟᱨ ᱢᱤᱫᱴᱮᱱ ᱢᱟ ᱜᱩᱨᱩᱫᱽᱣᱟᱨᱟᱢ ᱩᱫᱩᱜ ᱟᱠᱟᱫᱮ᱾ ᱢᱟᱹᱡᱷᱤ ᱛᱷᱟᱱ ᱢᱟ ᱩᱫᱩᱜ ᱜᱮ ᱵᱟᱢ ᱩᱫᱩᱜ ᱟᱠᱟᱫᱮ᱾ ᱱᱚᱝᱠᱟ ᱨᱮ ᱩᱱᱤ ᱜᱤᱫᱽᱨᱟᱹᱣᱟᱜ ᱵᱚᱦᱚᱜ ᱫᱚ ᱵᱟᱹᱲᱤᱡᱚᱜᱼᱟ ᱥᱮ ᱵᱟᱝ? ᱩᱱᱤ ᱜᱤᱫᱽᱨᱟᱹ ᱴᱷᱮᱱ ᱟᱢ ᱫᱚᱢ ᱱᱟᱦᱟᱪᱟᱨᱮᱜᱼᱟ ᱥᱮ ᱵᱟᱝ? ᱩᱱᱤ ᱜᱤᱫᱽᱨᱟᱹ ᱫᱚᱭ ᱨᱚᱰᱚᱡ ᱠᱚᱪᱞᱚᱱᱚᱜ ᱠᱟᱱᱟ ᱥᱮ ᱵᱟᱝ? ᱱᱚᱝᱠᱟ ᱜᱮ ᱨᱚᱰᱚᱡ ᱠᱚᱪᱞᱚᱱ, ᱱᱟᱦᱟᱪᱟᱨ, ᱢᱟᱱᱥᱤᱠ ᱥᱳᱥᱟᱱ ᱱᱩᱠᱩ ᱥᱟᱱᱛᱟᱞ ᱯᱟᱹᱴᱷᱩᱣᱟᱹ ᱠᱚᱲᱟ ᱠᱩᱲᱤ ᱥᱟᱶ ᱦᱚᱸ ᱦᱩᱭᱩᱜ ᱠᱟᱱᱟ᱾ ᱛᱚᱵᱮ ᱫᱮᱞᱟ ᱟᱠᱚᱣᱟᱜ ᱢᱚᱪᱟ ᱠᱷᱚᱱ ᱜᱮᱵᱚᱱ ᱟᱸᱡᱚᱢᱟ JSSC office, Jharkhand ᱠᱚᱨᱢᱚᱪᱟᱨᱤ ᱪᱚᱭᱚᱱ ᱟᱭᱳᱜᱽ ᱠᱟᱨᱭᱟᱞᱚᱭ ᱨᱮ ᱥᱮᱱ ᱠᱟᱛᱮ JSSC ᱟᱨ ᱥᱚᱨᱠᱟᱨ ᱴᱷᱮᱱ ᱪᱮᱫ ᱠᱟᱛᱷᱟ ᱟᱨ ᱠᱷᱚᱡᱽ ᱠᱚ ᱫᱚᱦᱚ ᱠᱮᱜᱼᱟ᱾ ᱟᱵᱚ ᱥᱟᱱᱛᱟᱞ ᱡᱚ ᱥᱟᱵᱡᱮᱠᱴ ᱛᱟᱦᱮᱸ ᱞᱮᱱ ᱠᱟᱱ ᱛᱟᱵᱚᱱᱟ, ᱚᱱᱟ 100ᱴᱟᱜ ᱨᱮ 40ᱴᱟᱜ ᱫᱚ ᱟᱣᱩᱴ ᱚᱯᱷ ᱥᱤᱞᱮᱵᱟᱥ ᱮ ᱯᱩᱪᱷᱟᱹᱣ ᱞᱮᱫᱟᱭ, ᱟᱨ ᱪᱟᱨᱴᱟᱜ ᱮᱥᱟ ᱠᱚᱥᱪᱟᱱ ᱛᱟᱦᱮᱸ ᱠᱟᱱᱟ, ᱚᱱᱟ ᱫᱚ ᱠᱚᱥᱪᱟᱱ ᱦᱚᱸ ᱢᱤᱞᱟᱹᱜ ᱠᱟᱱᱟ ᱟᱨ ᱟᱱᱥᱟᱨ ᱦᱚᱸ ᱢᱤᱞᱟᱹᱜ ᱠᱟᱱᱟ᱾ ᱟᱨ ᱵᱚᱦᱩᱛ ᱥᱟᱨᱟ ᱢᱚᱛᱞᱚᱵ ᱮᱥᱟ ᱠᱚᱥᱪᱟᱱ ᱛᱟᱦᱮᱱᱟ ᱠᱤ ᱩᱨᱫᱩ ᱛᱮ ᱮᱢᱟᱜ ᱠᱟᱱ ᱛᱟᱦᱮᱱᱟ, ᱦᱤᱱᱫᱤ ᱛᱮ ᱮᱢᱟᱜ ᱠᱟᱱ ᱛᱟᱦᱮᱱᱟ, ᱟᱨ ᱥᱤᱞᱮᱵᱟᱥ ᱠᱚᱦᱚᱸ ᱵᱚᱦᱩᱛ ᱵᱟᱦᱟᱨ ᱮᱢᱟᱜ ᱠᱚ ᱛᱟᱦᱮᱱᱟ᱾ ᱟᱨ ᱱᱚᱣᱟ ᱫᱚ ᱟᱵᱚᱣᱟᱜ ᱫᱚ ᱵᱟᱝ, ᱱᱚᱣᱟ ᱫᱚ ᱵᱚᱦᱩᱛ ᱯᱮᱦᱞᱮ ᱠᱷᱚᱱ ᱟᱵᱚ ᱫᱚ ᱱᱚᱣᱟ ᱫᱚ ᱱᱟᱦᱟᱪᱟᱨ ᱠᱟᱹᱢᱤ ᱟᱠᱟᱫᱟᱭ, ᱟᱨ ᱡᱚ ᱵᱷᱤ ᱯᱮᱯᱟᱨ ᱥᱮᱴ ᱟᱠᱟᱫᱟᱭ, ᱩᱱᱤ ᱫᱚ ᱵᱚᱦᱩᱛ ᱵᱟᱲᱟ ᱵᱷᱩᱞ ᱟᱠᱟᱫᱟᱭ᱾ ᱟᱵᱚ ᱫᱚ ᱥᱟᱱᱛᱷᱟᱞ ᱡᱤᱛᱱᱟ ᱨᱟᱠᱟᱵ ᱨᱮᱭᱟᱜ ᱢᱮᱱᱟᱜ ᱛᱟᱵᱚᱱᱟ, ᱚᱱᱟ ᱫᱚ ᱵᱟᱭ ᱨᱟᱠᱟᱵ ᱮᱫᱟ, ᱱᱩᱭ ᱫᱚ ᱟᱨᱦᱚᱸ ᱟᱵᱚ ᱞᱟᱛᱟᱨᱮᱫ ᱵᱚᱱᱟᱭ᱾ ᱡᱮᱞᱮᱠᱟ ᱠᱤ ᱟᱵᱚ ᱱᱚᱣᱟ ᱫᱚ ᱥᱟᱱᱛᱷᱟᱞᱤ ᱞᱮᱝᱜᱩᱭᱮᱡᱽ ᱫᱚ ᱡᱚᱛᱚ ᱟᱨ ᱠᱚᱦᱚᱸ ᱡᱚᱛᱚ ᱛᱟᱦᱮᱸ ᱠᱟᱱ ᱛᱟᱵᱚᱱᱟ, ᱡᱮᱭᱥᱮ ᱠᱤ ᱱᱟᱜᱽᱯᱩᱨᱤ ᱦᱩᱭᱱᱟ, ᱠᱷᱚᱴᱟ ᱦᱩᱭᱱᱟ, ᱦᱤᱱᱫᱤ ᱦᱩᱭᱮᱱ ᱛᱟᱠᱚᱣᱟ, ᱩᱱᱠᱩ ᱫᱚ ᱢᱚᱡᱽ ᱛᱮᱜᱮ ᱮᱠᱡᱟᱢ ᱦᱩᱭᱮᱱ ᱠᱟᱱ ᱛᱟᱠᱚᱣᱟ, ᱡᱚᱛᱚ 95 ᱯᱞᱟᱥ ᱢᱮᱱᱟᱜ ᱛᱟᱵᱚᱱᱟ᱾ ᱞᱮᱠᱤᱱ ᱟᱵᱚ ᱦᱚᱲ ᱡᱤᱛᱱᱟ ᱢᱮᱱᱟᱜ ᱛᱟᱵᱚᱱᱟ, ᱚᱱᱟ ᱫᱚ ᱵᱚᱦᱩᱛ ᱜᱟᱞᱟᱛ ᱛᱟᱹᱨᱤᱠᱟ ᱛᱮ ᱠᱚᱥᱪᱮᱱ ᱥᱮᱴ ᱠᱟᱛᱮ ᱟᱨ ᱵᱚᱦᱩᱛ ᱦᱤ ᱟᱵᱚ ᱴᱟᱨᱜᱮᱴ ᱟᱠᱟᱫ ᱵᱚᱱᱟᱭ ᱟᱨ ᱴᱟᱨᱜᱮᱴ ᱠᱟᱛᱮ ᱟᱵᱚ ᱫᱚ ᱞᱟᱛᱟᱨ ᱨᱮ ᱟᱨᱚ ᱧᱩᱨᱮᱫ ᱵᱚᱱᱟᱭ᱾ ᱞᱮᱠᱤᱱ ᱱᱚᱣᱟ ᱫᱚ ᱵᱟᱵᱚᱱ ᱦᱩᱭ ᱦᱚᱪᱚᱣᱟᱜᱼᱟ᱾ ᱟᱵᱚ ᱥᱟᱱᱛᱟᱞ ᱫᱤᱥᱚᱢ, ᱥᱟᱱᱛᱟᱞ ᱦᱚᱲ ᱠᱟᱱ ᱛᱮ ᱟᱵᱚ ᱫᱚᱵᱚᱱ ᱨᱟᱠᱟᱵᱚᱜᱼᱟ, ᱡᱚᱛᱚ ᱜᱮ ᱢᱮᱱᱟᱜ ᱵᱚᱱᱟ, ᱱᱚᱣᱟ ᱫᱚ ᱵᱟᱵᱚᱱ ᱦᱩᱭ ᱦᱚᱪᱚᱣᱟᱜᱼᱟ᱾ ᱟᱞᱮ ᱫᱚ ᱱᱤᱭᱟᱹ ᱜᱮᱞᱮ ᱢᱮᱱᱫᱟ, ᱱᱚᱣᱟ JSSC ᱞᱮ ᱢᱮᱛᱟᱭ ᱠᱟᱱᱟ ᱠᱤ ᱡᱚ ᱵᱷᱤ ᱦᱩᱭ ᱠᱟᱱᱟ, ᱟᱢ ᱥᱟᱱᱛᱟᱞ ᱯᱮᱯᱟᱨ ᱨᱤᱡᱮᱠᱴ ᱠᱟᱛᱮ ᱟᱨ ᱨᱤ ᱮᱠᱡᱟᱢ ᱦᱩᱭᱩᱜ ᱪᱟᱦᱤᱭᱮ, ᱡᱟᱠ ᱛᱮ ᱦᱩᱭᱩᱜ ᱪᱟᱦᱤᱭᱮ, ᱡᱤᱛᱱᱟ ᱵᱷᱤ ᱡᱚᱞᱫᱤ ᱦᱩᱭᱩᱜ ᱪᱟᱦᱤᱭᱮ᱾ ᱟᱜᱟᱨ ᱵᱟᱝ ᱦᱩᱭᱩᱜᱼᱟ, ᱱᱚᱣᱟ ᱫᱚ ᱯᱷᱟᱥᱴ ᱟᱱᱫᱳᱞᱚᱱ ᱠᱟᱱ ᱛᱟᱞᱮᱭᱟ᱾ ᱟᱜᱟᱨ ᱵᱟᱝ ᱦᱩᱭᱩᱜᱼᱟ, ᱢᱮᱱᱠᱷᱟᱱ ᱫᱚ ᱞᱟᱦᱟ ᱛᱮᱦᱚᱸ ᱟᱞᱮ ᱵᱚᱦᱩᱛ ᱵᱟᱲᱟ ᱞᱮ ᱟᱱᱫᱳᱞᱚᱱᱟ, ᱪᱟᱦᱮ ᱡᱚ ᱵᱷᱤ ᱦᱩᱭᱩᱜ, ᱡᱟᱦᱟᱸ ᱛᱮᱜᱮ ᱥᱮᱱᱚᱜ ᱦᱩᱭᱩᱜ ᱛᱟᱞᱮ, ᱱᱚᱣᱟ ᱜᱮ ᱤᱧ ᱫᱚᱧ ᱱᱮᱦᱚᱨ ᱮᱫᱟ᱾ ᱛᱮᱦᱮᱧ ᱱᱚᱰᱮ JSSC office ᱨᱮ ᱥᱮᱴᱮᱨ ᱟᱠᱟᱱᱟ᱾ ᱱᱚᱰᱮ ᱟᱹᱵᱤᱱᱟᱜ ᱱᱚᱣᱟ ᱪᱮᱱᱮᱞ ᱢᱟᱫᱽᱫᱷᱚᱢ ᱛᱮ ᱱᱚᱣᱟ ᱫᱤᱥᱚᱢ ᱦᱚᱲ ᱛᱟᱞᱟ ᱨᱮᱵᱤᱱ ᱩᱫᱩᱜ ᱥᱚᱫᱚᱨᱟ᱾ ᱜᱚᱢᱠᱮ, ᱢᱟᱲᱟᱝ ᱫᱚ ᱟᱹᱞᱤᱧᱟᱜ ᱯᱚᱨᱤᱪᱚᱭ ᱞᱤᱧ ᱞᱟᱹᱭᱟ, ᱟᱹᱞᱤᱧᱟᱜ ᱧᱩᱛᱩᱢ ᱫᱚ ᱥᱚᱝᱠᱚᱨ ᱢᱩᱨᱢᱩ ᱦᱩᱭᱩᱜ ᱠᱟᱱᱟ᱾ ᱟᱹᱞᱤᱧ ᱫᱚ ᱱᱚᱣᱟ ᱥᱚᱨᱟᱭᱠᱮᱞᱟ ᱠᱷᱟᱨᱥᱟᱣᱟ ᱡᱮᱞᱟ ᱠᱷᱚᱱ ᱞᱤᱧ ᱦᱮᱡ ᱟᱠᱟᱱᱟ᱾ ᱟᱹᱞᱤᱧᱟᱜ ᱥᱮᱱᱴᱟᱨ ᱠᱚ ᱢᱮᱱᱟᱜᱼᱟ ᱫᱩᱢᱠᱟ᱾ ᱟᱪᱪᱷᱟ᱾ ᱚᱸᱰᱮ ᱠᱷᱚᱱᱟᱜ ᱟᱹᱞᱤᱧᱟᱜ ᱦᱩᱭ ᱵᱤᱱ, ᱢᱟᱱᱮ, ᱟᱹᱰᱤ ᱠᱚᱥᱴᱚ ᱛᱮ ᱴᱟᱠᱟ ᱯᱩᱭᱥᱟᱹ ᱡᱚᱜᱟᱲ ᱠᱟᱛᱮ 2-3 ᱦᱟᱡᱟᱨ ᱴᱟᱠᱟ ᱞᱟᱜᱟᱣ ᱟᱠᱟᱱ ᱛᱟᱹᱞᱤᱧᱟ, ᱚᱸᱰᱮ ᱞᱤᱧ ᱪᱟᱞᱟᱣ ᱟᱠᱟᱱᱟ, ᱡᱟᱦᱟᱸ ᱥᱤᱞᱮᱵᱟᱥ ᱮᱠᱚᱨᱰᱤᱝ ᱠᱚ ᱟᱹᱞᱤᱧ ᱞᱤᱧ ᱛᱮᱭᱟᱨ ᱟᱠᱟᱫ ᱛᱟᱦᱮᱱᱟ ᱠᱚᱥᱪᱮᱱ᱾ ᱟᱨ ᱚᱸᱰᱮ ᱥᱮᱱ ᱠᱟᱛᱮ ᱡᱚᱠᱷᱚᱱ ᱞᱤᱧ ᱮᱠᱡᱟᱢ ᱞᱤᱧ ᱚᱞᱮᱫ, ᱛᱚᱠᱷᱚᱱ ᱫᱚᱞᱤᱧ ᱧᱮᱞᱮᱫᱼᱟ, ᱵᱟᱵᱟ ᱨᱮ, ᱦᱟᱱᱟ UGC NET, UPSC NET ᱨᱮᱭᱟᱜ ᱠᱩᱞᱤ ᱟᱠᱟᱫᱼᱟᱭ᱾ ᱛᱚ ᱱᱚᱣᱟ ᱫᱚ ᱮᱠᱫᱚᱢ ᱥᱟᱨᱟᱥᱟᱨ ᱟᱵᱚ ᱞᱟᱹᱜᱤᱫ ᱜᱟᱞᱟᱛ ᱠᱟᱱᱟ᱾ ᱛᱚ ᱚᱱᱟ ᱤᱫᱤ ᱠᱟᱛᱮ ᱜᱮ ᱟᱞᱮ ᱛᱮᱦᱮᱧ ᱱᱚᱣᱟ JSSC office ᱞᱮ ᱦᱮᱡ ᱮᱱᱟ᱾ ᱱᱚᱰᱮ ᱦᱮᱡ ᱠᱟᱛᱮ ᱡᱟᱦᱟᱸ ᱥᱚᱪᱤᱵᱽ ᱥᱟᱨ ᱠᱟᱱᱟ, ᱩᱱᱤ ᱜᱮᱭᱟᱯᱚᱱ ᱞᱮ ᱮᱢᱟᱫ ᱫᱮᱭᱟ᱾ ᱟᱨ ᱩᱱᱤ ᱫᱚ ᱥᱮᱱ ᱠᱟᱛᱮ ᱟᱞᱮ ᱴᱷᱳᱥ ᱡᱟᱦᱟᱱᱟᱜ ᱤᱭᱟᱹ ᱫᱚ ᱵᱟᱭ ᱮᱢᱟᱫ ᱞᱮᱭᱟ ᱡᱮ ᱦᱮᱸ, ᱱᱚᱣᱟ ᱦᱩᱭᱩᱜ ᱜᱮᱭᱟ᱾ ᱦᱮᱸ, ᱩᱱᱤ ᱢᱮᱱᱮᱫᱼᱟ ᱡᱮ ᱴᱷᱤᱠ ᱟᱪᱷᱮ, ᱤᱧ ᱱᱚᱣᱟᱧ ᱧᱮᱞᱟ, ᱱᱚᱣᱟ ᱧᱮᱞ ᱠᱟᱛᱮ ᱟᱨᱤᱧ ᱞᱟᱹᱭ ᱟᱯᱮᱭᱟ, ᱟᱨ ᱮᱱᱥᱟᱨ ᱠᱤ ᱡᱟᱹᱨᱤᱜᱼᱟ, ᱚᱱᱟ ᱯᱚᱨᱮ ᱯᱮ ᱦᱤᱡᱩᱜᱼᱟ ᱟᱨ ᱢᱤᱫ ᱫᱷᱟᱣ ᱯᱮ ᱧᱮᱞᱟ᱾ ᱛᱚ ᱱᱚᱝᱠᱟ ᱫᱚ ᱟᱞᱮ, ᱴᱷᱤᱠ ᱟᱪᱷᱮ, ᱟᱭᱟᱜ ᱠᱟᱛᱷᱟ ᱞᱮ ᱢᱟᱱᱟᱣ ᱠᱮᱫ ᱜᱮᱭᱟ, ᱠᱤᱪᱷᱩ ᱫᱤᱱ ᱥᱚᱢᱚᱭᱮ ᱮᱢ ᱟᱠᱟᱫ ᱞᱮᱭᱟ ᱟᱨ ᱞᱮ ᱦᱤᱡᱩᱜ ᱜᱮᱭᱟ ᱱᱟᱦᱟᱜ᱾ ᱛᱚ ᱡᱩᱫᱤ ᱟᱞᱮ ᱱᱚᱣᱟ ᱠᱟᱛᱷᱟ ᱵᱟᱭ ᱢᱟᱱᱟᱣᱟ, ᱤᱱᱟᱹ ᱠᱷᱟᱱ ᱫᱚ ᱟᱞᱮ ᱢᱟᱲᱟᱝ ᱩᱜᱽᱨᱚ ᱟᱱᱫᱳᱞᱚᱱ ᱟᱞᱮ, ᱟᱞᱮ ᱪᱟᱦᱮ CM ᱴᱷᱮᱱ ᱪᱟᱞᱟᱜ ᱦᱩᱭᱩᱜᱼᱟ, ᱭᱟ ᱟᱞᱮ ᱨᱟᱥᱴᱨᱚᱯᱚᱛᱤ ᱢᱚᱦᱳᱫᱚᱭᱟ ᱴᱷᱮᱱ ᱪᱟᱞᱟᱜ ᱦᱩᱭᱩᱜᱼᱟ, ᱡᱟᱦᱟᱸ ᱨᱮᱜᱮ ᱪᱟᱞᱟᱜ ᱦᱩᱭᱩᱜ, ᱟᱞᱮ ᱚᱸᱰᱮ ᱦᱟᱹᱵᱤᱡ ᱞᱮ ᱪᱟᱞᱟᱜᱼᱟ᱾ ᱮᱱ ᱨᱮᱦᱚᱸ ᱱᱚᱣᱟ ᱟᱞᱮ ᱡᱟᱦᱟᱸ ᱯᱚᱨᱤᱠᱠᱷᱟ ᱦᱩᱭ ᱞᱮᱱᱟ, ᱚᱱᱟ ᱞᱮ ᱟᱞᱮ ᱱᱚᱣᱟ ᱵᱤᱱᱤᱰ ᱞᱮ ᱨᱟᱫ ᱦᱚᱪᱚᱭᱟ, ᱟᱨ ᱚᱱᱟ ᱛᱟᱭᱚᱢ ᱡᱟᱦᱟᱸ ᱨᱟᱫ ᱠᱟᱱᱟ, ᱥᱟᱱᱛᱟᱲᱤ ᱯᱮᱯᱟᱨ ᱠᱟᱱᱟ, ᱱᱚᱣᱟ ᱫᱚᱥᱟᱨ ᱫᱷᱟᱣ ᱦᱩᱭᱩᱜ ᱢᱟ᱾ ᱟᱨ ᱵᱟᱠᱷᱟᱱ ᱫᱚ ᱱᱚᱝᱠᱟ ᱜᱮ ᱟᱞᱮ ᱥᱟᱱᱛᱟᱲᱤ ᱜᱤᱫᱽᱨᱟᱹ ᱫᱚ ᱡᱚᱛᱚ ᱞᱮ ᱛᱟᱭᱚᱢ ᱪᱟᱵᱟᱜᱼᱟ, ᱱᱚᱠᱨᱤ ᱪᱟᱹᱠᱨᱤ ᱨᱮᱫᱚ ᱵᱟᱵᱚᱱ ᱦᱮᱡ ᱫᱟᱲᱮᱭᱟᱜᱼᱟ ᱱᱚᱝᱠᱟ ᱠᱷᱟᱱ ᱫᱚ᱾ ᱟᱹᱞᱤᱧᱟᱜ ᱧᱩᱛᱩᱢ ᱫᱚ ᱦᱟᱨᱤᱥ ᱪᱚᱱᱫᱨᱚ ᱢᱟᱨᱟᱱᱰᱤ᱾ ᱟᱨ ᱱᱤᱭᱟᱹ ᱡᱚ ᱯᱤᱪᱷᱞᱮ ᱵᱟᱨ ᱡᱚ ᱮᱠᱡᱟᱢ ᱦᱩᱭᱱᱟ, ᱯᱷᱤᱞᱰ ᱣᱟᱨᱠᱟᱨ ᱮᱠᱡᱟᱢ 19 ᱡᱩᱞᱟᱭ ᱨᱮ, ᱚᱱᱟᱨᱮ ᱟᱵᱚ ᱡᱮᱛᱱᱟ ᱥᱟᱱᱛᱟᱲ ᱦᱚᱯᱚᱱ ᱡᱟᱦᱟᱸ ᱮᱠᱡᱟᱢ ᱯᱟᱲᱟᱣ ᱞᱮᱱ ᱛᱟᱵᱚᱱᱟ, ᱟᱹᱰᱤ ᱡᱷᱟᱹᱞ ᱡᱷᱟᱹᱞ ᱯᱟᱲᱟᱣ ᱞᱮᱱ ᱛᱟᱵᱚᱱᱟ, ᱚᱠᱚᱭ ᱫᱩᱢᱠᱟ, ᱪᱟᱭᱵᱟᱥᱟ, ᱡᱟᱢᱥᱮᱫᱽᱯᱩᱨ ᱚᱱᱠᱟ ᱯᱟᱲᱟᱣ ᱞᱮᱱ ᱛᱟᱵᱚᱱᱟ᱾ ᱟᱹᱰᱤ ᱠᱷᱩᱥᱤ ᱛᱮᱵᱚᱱ ᱪᱟᱞᱟᱣ ᱮᱱᱟ, ᱟᱹᱰᱤ ᱨᱚᱢᱚᱡᱽ ᱛᱮᱵᱚᱱ ᱪᱟᱞᱟᱣ ᱮᱱᱟ᱾ ᱡᱮᱢᱚᱱ ᱯᱮ ᱯᱮᱯᱟᱨ ᱛᱟᱦᱮᱱ ᱠᱟᱱᱟ, ᱯᱮᱯᱟᱨ 1, ᱯᱮᱯᱟᱨ 2 ᱟᱨ ᱯᱮᱯᱟᱨ 3᱾ ᱢᱮᱱᱠᱷᱟᱱ ᱯᱮᱯᱟᱨ 1 ᱟᱨ ᱯᱮᱯᱟᱨ 3 ᱫᱚ ᱟᱹᱰᱤ ᱢᱚᱡᱽ ᱪᱟᱞᱟᱣ ᱮᱱᱟ, ᱟᱨ ᱟᱹᱰᱤ ᱢᱚᱱᱮᱨᱮ ᱠᱷᱩᱥᱤ ᱟᱹᱭᱠᱟᱹᱣ ᱮᱱᱟ, ᱵᱚᱞᱮ ᱱᱤᱭᱟᱹ ᱫᱷᱟᱣ ᱫᱚ ᱱᱩᱠᱨᱤ ᱧᱟᱢᱚᱜᱼᱟ ᱦᱟᱸᱜ᱾ ᱟᱭᱳ ᱵᱟᱵᱟ ᱥᱚᱸᱜᱮ ᱛᱮᱠᱚ ᱪᱟᱞᱟᱣ ᱞᱮᱱᱟ, ᱟᱹᱰᱤ ᱨᱟᱹᱥᱠᱟᱹ ᱵᱚᱞᱮ᱾ ᱞᱮᱠᱤᱱ ᱡᱚᱠᱷᱚᱱ ᱯᱮᱯᱟᱨ 2 ᱦᱮᱡ ᱮᱱᱟ, ᱠᱚᱥᱪᱮᱱ ᱧᱮᱞ ᱧᱮᱞ ᱛᱩᱞᱩᱡ ᱜᱮ ᱢᱮᱫ ᱠᱷᱚᱱ ᱢᱮᱫ ᱫᱟᱜ ᱡᱚᱨᱚᱭᱮᱱᱟ᱾ ᱟᱫᱚ ᱤᱱᱟᱹᱜ ᱯᱟᱲᱦᱟᱣ ᱛᱩᱞᱩᱡ ᱚᱱᱟ ᱠᱚᱥᱪᱮᱱ ᱵᱟᱝ ᱵᱮᱱᱟᱜ ᱠᱟᱱᱟ, ᱟᱫᱚ ᱪᱮᱫᱟᱜ? ᱟᱫᱚ ᱯᱟᱛᱟ ᱪᱟᱞᱟᱣ ᱮᱱᱟ ᱱᱚᱰᱮ ᱱᱟ ᱢᱤᱫᱴᱮᱡ ᱜᱮ ᱵᱟᱹᱱᱩᱜᱼᱟ᱾ ᱟᱫᱚ ᱠᱚᱥᱪᱮᱱ ᱪᱮᱫ ᱞᱮᱠᱟ ᱛᱟᱦᱮᱸ ᱞᱮᱱᱟ? ᱢᱟᱦᱩᱣᱟ ᱠᱚ ᱥᱚᱝᱥᱠᱨᱤᱛ ᱢᱮ ᱠᱭᱟ ᱵᱚᱞᱟ ᱡᱟᱛᱟ ᱦᱟᱭ? ᱟᱫᱚ ᱤᱧ ᱠᱩᱞᱤ ᱥᱟᱱᱟᱧ ᱠᱟᱱᱟ, ᱟᱞᱮ ᱫᱚ ᱥᱟᱱᱛᱷᱟᱞᱤ ᱞᱮ ᱯᱟᱲᱦᱟᱜᱼᱟ ᱥᱮ ᱥᱚᱝᱥᱠᱨᱤᱛ ᱞᱮ ᱯᱟᱲᱦᱟᱜᱼᱟ? ᱜᱟᱯᱟᱢ ᱠᱩᱞᱤᱭᱟ ᱠᱤ ᱦᱟᱹᱲᱭᱟ ᱠᱚ ᱥᱚᱝᱥᱠᱨᱤᱛ ᱢᱮ ᱠᱭᱟ ᱵᱚᱞᱟ ᱡᱟᱛᱟ ᱦᱟᱭ? ᱟᱫᱚ ᱠᱩᱞᱤᱭᱮᱫᱟ ᱠᱤ ᱩᱨᱫᱩ ᱠᱤᱥ ᱵᱷᱟᱥᱟ ᱥᱮ ᱞᱤᱭᱟ ᱜᱟᱭᱟ ᱦᱟᱭ? ᱟᱫᱚ ᱛᱩᱨᱠᱤ ᱞᱮ ᱯᱟᱲᱦᱟᱜᱼᱟ ᱱᱤᱛᱚᱜ, ᱩᱨᱫᱩ ᱞᱮ ᱯᱟᱲᱦᱟᱜᱼᱟ, ᱟᱨ ᱯᱷᱟᱨᱥᱤ ᱞᱮ ᱯᱟᱲᱦᱟᱜᱼᱟ᱾ ᱟᱫᱚ ᱦᱮᱡ ᱟᱠᱟᱱᱟ ᱦᱤᱱᱫᱩ, ᱦᱤᱱᱫᱩ ᱠᱚ ᱠᱤᱥᱱᱮ ᱱᱟᱢ ᱫᱤᱭᱟ ᱦᱟᱭ? ᱟᱨ ᱦᱤᱱᱫᱩ ᱱᱮ ᱱᱟᱢ ᱞᱤᱭᱟ ᱦᱟᱭ, ᱢᱩᱥᱚᱞᱢᱟᱱ ᱱᱮ ᱱᱟᱢ ᱞᱤᱭᱟ ᱦᱟᱭ᱾ ᱟᱫᱚ ᱩᱱᱠᱩᱣᱟᱜ ᱯᱟᱦᱴᱟ ᱦᱚᱸ ᱯᱟᱲᱦᱟᱣ ᱦᱩᱭᱩᱜ ᱛᱟᱞᱮᱭᱟ᱾ ᱢᱟᱱᱮ ᱟᱫᱚ ᱥᱟᱱᱛᱟᱞᱤ ᱨᱮ ᱟᱫᱚ ᱠᱳᱣᱟᱞᱤᱯᱷᱟᱭ ᱢᱮᱱᱟᱜ ᱛᱟᱢᱟ, ᱱᱚᱠᱨᱤ ᱨᱮᱭᱟᱜ ᱢᱮᱱᱟᱜ ᱛᱟᱢᱟ, ᱛᱚ JSSC ᱫᱚ ᱱᱚᱝᱠᱟ ᱟᱵᱚᱣᱟᱜ ᱥᱤᱞᱮᱵᱟᱥ ᱮ ᱥᱮᱴ ᱟᱠᱟᱫᱟᱭ ᱠᱤ ᱟᱯᱮ ᱫᱚ ᱥᱟᱱᱛᱟᱲ ᱦᱚᱸ ᱯᱟᱲᱦᱟᱜ ᱯᱮ, ᱥᱚᱝᱥᱠᱨᱤᱛ ᱦᱚᱸ ᱯᱟᱲᱦᱟᱜ ᱯᱮ, ᱦᱤᱱᱫᱤ ᱦᱚᱸ ᱯᱟᱲᱦᱟᱜ ᱯᱮ, ᱩᱨᱫᱩ ᱯᱟᱲᱦᱟᱜ ᱯᱮ, ᱛᱩᱨᱠᱤ ᱯᱟᱲᱦᱟᱜ ᱯᱮ, ᱛᱚᱵ ᱡᱟᱠᱮ ᱟᱯᱮ ᱱᱚᱠᱨᱤᱧ ᱮᱢᱟᱣᱟᱯᱮᱭᱟ, ᱟᱨ ᱵᱟᱝᱠᱷᱟᱱ ᱵᱟᱝᱜᱤᱧ ᱮᱢᱟᱣᱟᱯᱮᱭᱟ᱾ ᱱᱚᱜᱼᱚ ᱱᱚᱝᱠᱟ ᱥᱤᱞᱮᱵᱟᱥ ᱠᱚ ᱥᱮᱴ ᱠᱟᱫᱟ᱾ ᱱᱚᱜᱼᱚᱭ ᱱᱚᱰᱮ ᱠᱚᱥᱪᱮᱱ ᱢᱮᱱᱟᱜᱼᱟ, 40 ᱠᱚᱥᱪᱮᱱ ᱡᱚ ᱢᱮᱱᱟᱜᱼᱟ, ᱥᱚᱵ ᱟᱣᱩᱴ ᱚᱯᱷ ᱥᱤᱞᱮᱵᱟᱥ ᱠᱟᱱᱟ, ᱪᱟᱨ ᱠᱚᱥᱪᱮᱱ ᱜᱟᱞᱟᱛ ᱜᱮᱭᱟ᱾ ᱟᱨ ᱚᱱᱟ ᱥᱤᱞᱮᱵᱟᱥ ᱦᱚᱸ ᱢᱮᱱᱟᱜ ᱛᱟᱵᱚᱱᱟ᱾ ᱟᱨ ᱥᱤᱞᱮᱵᱟᱥ ᱨᱮ ᱚᱸᱰᱮ ᱢᱚᱴᱮ ᱚᱞ ᱟᱠᱟᱱᱟ ᱠᱤ ᱥᱚᱝᱜᱭᱟ ᱥᱚᱨᱱᱟᱢ ᱠᱟᱛᱮ, ᱟᱨ ᱱᱚᱰᱮ ᱦᱮᱡ ᱟᱠᱟᱱᱟ ᱪᱷᱟᱱᱫ ᱫᱚ ᱪᱮᱫ ᱠᱟᱱᱟ, ᱪᱷᱟᱱᱫᱟ ᱫᱚ ᱚᱞᱚᱝᱠᱟᱨ ᱫᱚ ᱪᱮᱫ ᱠᱟᱱᱟ, ᱡᱟᱦᱟᱸ ᱞᱮᱠᱟ UGC PG ᱚᱱᱟ JPSC ᱞᱮᱵᱮᱞ ᱨᱮᱱᱟᱜ ᱠᱚᱥᱪᱮᱱ ᱦᱮᱡ ᱟᱠᱟᱱᱟ᱾ ᱡᱩᱫᱤ ᱟᱜᱟᱨ ᱚᱱᱠᱟ ᱜᱮ ᱟᱢ UPSC, UG NET ᱨᱮᱱᱟᱜ ᱠᱚᱥᱪᱮᱱ ᱠᱩᱞᱤ ᱨᱮᱭᱟᱜ ᱢᱮᱱᱟᱜ ᱛᱚ, ᱟᱫᱚ ᱚᱱᱠᱟ ᱜᱮ ᱥᱤᱞᱮᱵᱟᱥ ᱵᱮᱱᱟᱣ ᱞᱮᱢᱮ᱾ ᱪᱤᱠᱟ ᱟᱞᱮ ᱞᱮ ᱱᱤᱝᱠᱟᱹ, ᱟᱞᱮ ᱜᱮ ᱚᱱᱠᱟ ᱞᱮᱵᱮᱞ ᱞᱮ ᱯᱟᱲᱦᱟᱜᱼᱟ, ᱚᱱᱠᱟ ᱜᱮᱞᱮ ᱛᱮᱭᱟᱨᱤᱭᱟ᱾ ᱟᱫᱚ ᱟᱢ ᱫᱚ ᱢᱮᱴᱨᱤᱠ ᱞᱮᱵᱮᱞ ᱠᱟᱱ ᱛᱟᱢᱟ, ᱢᱮᱴᱨᱤᱠ ᱞᱮᱵᱮᱞ ᱥᱤᱞᱮᱵᱟᱥ ᱢᱮᱱᱟᱜ ᱛᱟᱢᱟ, ᱛᱚ ᱢᱮᱴᱨᱤᱠ ᱞᱮᱵᱮᱞ ᱜᱮᱞᱮ ᱯᱟᱲᱦᱟᱜᱼᱟ᱾ ᱟᱨ ᱱᱚᱰᱮ ᱫᱚ ᱮᱴᱟᱜ ᱞᱮᱵᱮᱞ ᱠᱟᱛᱮ ᱠᱚᱥᱪᱮᱱ ᱮᱢᱟᱣᱟᱞᱮ ᱠᱟᱱᱟ᱾ ᱛᱚ ᱱᱚᱣᱟ ᱫᱚ ᱟᱹᱰᱤ ᱟᱵᱚ ᱥᱟᱶᱛᱮ ᱵᱷᱩᱞ ᱦᱩᱭᱩᱜ ᱠᱟᱱᱟ, ᱵᱟᱹᱲᱤᱡ ᱦᱩᱭᱩᱜ ᱠᱟᱱᱟ᱾ ᱥᱚᱨᱠᱟᱨ ᱴᱷᱮᱱ ᱠᱷᱚᱱ ᱱᱮᱦᱚᱨ ᱫᱟ, ᱱᱚᱣᱟ ᱥᱚᱝᱜᱮᱭᱟᱱᱮ ᱦᱟᱛᱟᱣ ᱢᱟ, ᱭᱟᱛᱷᱟ ᱥᱤᱜᱷᱨᱚ ᱱᱚᱣᱟ ᱠᱚ ᱮᱠᱡᱟᱢ ᱵᱚᱞᱮ ᱨᱟᱫᱚᱜ ᱢᱟ ᱟᱨ ᱯᱩᱱᱟ ᱱᱚᱣᱟ ᱨᱤ ᱮᱠᱡᱟᱢ ᱦᱩᱭᱩᱜᱼᱟ, ᱛᱚᱵᱮ ᱜᱮ ᱟᱵᱚᱣᱟᱜ ᱢᱮᱱᱟᱜᱼᱟ᱾ ᱟᱨ ᱵᱟᱝᱠᱷᱟᱱ ᱫᱚ ᱯᱩᱨᱟᱹ ᱥᱚᱲᱭᱚᱱᱛᱨᱚ ᱠᱮ ᱥᱟᱛᱷ ᱟᱵᱚ ᱱᱚᱣᱟ ᱮᱠᱡᱟᱢ ᱠᱷᱚᱱ ᱠᱚ ᱮᱠᱫᱚᱢ ᱵᱟᱦᱮᱨ ᱠᱟᱜ ᱵᱚᱱᱟ᱾ ᱟᱵᱚ 33 ᱡᱚᱱ ᱡᱟᱹᱛᱤ ᱢᱮᱱᱟᱜ ᱵᱚᱱᱟ, ᱥᱚᱵ ᱦᱚᱲᱟᱜ ᱨᱤᱡᱤᱱᱟᱞ ᱞᱮᱝᱜᱩᱭᱮᱡᱽ ᱟᱹᱰᱤ ᱢᱚᱡᱽ᱾ ᱚᱸᱰᱮ ᱡᱟᱦᱟᱸ ᱦᱤᱱᱫᱤ ᱡᱚ ᱞᱮᱝᱜᱩᱭᱮᱡᱽ ᱢᱮᱱᱟᱜᱼᱟ, ᱨᱤᱡᱤᱱᱟᱞ ᱞᱮᱝᱜᱩᱭᱮᱡᱽ ᱨᱮ ᱟᱹᱰᱤ ᱢᱚᱡᱽ ᱪᱟᱞᱟᱣ ᱟᱠᱟᱱ ᱛᱟᱠᱚᱣᱟ᱾ ᱟᱨ ᱨᱤᱡᱤᱱᱟᱞ ᱞᱮᱝᱜᱩᱭᱮᱡᱽ ᱦᱤᱱᱫᱤ ᱚᱠᱚᱭ ᱠᱚ ᱦᱟᱛᱟᱣ ᱮᱫᱟ? ᱵᱟᱦᱨᱮ ᱨᱮᱱ, ᱡᱟᱦᱟᱸ ᱩᱛᱛᱚᱨ ᱯᱨᱚᱫᱮᱥ ᱨᱮᱱ ᱠᱟᱱᱟ ᱠᱚ, ᱵᱤᱦᱟᱨ ᱨᱮᱱ ᱠᱟᱱᱟ ᱠᱚ, ᱦᱟᱱᱛᱮ ᱪᱮᱫ ᱠᱚ ᱢᱮᱛᱟᱜᱼᱟ, ᱦᱚᱨᱤᱭᱟᱱᱟ ᱠᱟᱱᱟ ᱠᱚ, UP ᱠᱟᱱᱟ ᱠᱚ, ᱩᱱᱠᱩ ᱦᱤᱱᱫᱤ ᱠᱚ ᱦᱟᱛᱟᱣᱟ, ᱩᱱᱠᱩᱣᱟᱜ ᱢᱚᱡᱽ, ᱤᱱᱟᱹᱜ ᱢᱚᱡᱽ ᱪᱟᱞᱟᱣ ᱠᱟᱱᱟ, 95, 90, 100 ᱠᱮ 100 ᱠᱚ ᱥᱠᱳᱨ ᱠᱟᱫᱟ᱾ ᱟᱨ ᱟᱵᱚᱨᱮᱱ ᱱᱚᱰᱮ ᱡᱟᱦᱟᱸ ᱱᱚᱰᱮ ᱢᱩᱞ ᱠᱟᱱᱟ ᱵᱚᱱ ᱡᱚ ᱥᱟᱱᱛᱟᱲ ᱡᱟᱹᱛᱤ, ᱩᱱᱠᱩᱣᱟᱜ 50% ᱥᱤᱞᱮᱵᱟᱥ ᱦᱮᱡ ᱠᱟᱱᱟ, ᱟᱨ 50% ᱜᱮ ᱢᱟ ᱩᱱᱠᱩ ᱥᱟᱶᱛᱮ ᱟᱢ ᱯᱷᱟᱭᱤᱴ ᱢᱮ, ᱯᱷᱟᱭᱤᱴ ᱫᱟᱲᱮᱭᱟᱜ ᱟᱢ? ᱵᱟᱢ ᱯᱷᱟᱭᱤᱴ ᱫᱟᱲᱮᱭᱟᱜᱼᱟ᱾ ᱛᱚ ᱟᱵᱚ ᱵᱚᱦᱩᱛ ᱥᱚᱲᱭᱚᱱᱛᱨᱚ ᱠᱮ ᱥᱟᱛᱷ ᱟᱵᱚ ᱚᱸᱰᱮ ᱠᱷᱚᱱ ᱠᱚ ᱚᱪᱚᱜ ᱟᱠᱟᱫ ᱵᱚᱱᱟ, ᱵᱤᱱᱟᱹ ᱯᱮᱯᱟᱨ ᱞᱤᱠ ᱛᱮ ᱵᱚᱞᱮ ᱱᱩᱠᱩ ᱥᱟᱱᱛᱟᱲ ᱫᱚ ᱱᱩᱠᱨᱤ ᱵᱟᱵᱚᱱ ᱮᱢ ᱦᱚᱪᱚ ᱟᱠᱚᱣᱟ, ᱱᱚᱜᱼᱚ ᱱᱚᱝᱠᱟ ᱥᱤᱞᱮᱵᱟᱥ ᱠᱚ ᱵᱮᱱᱟᱣ ᱮᱫᱟ᱾ ᱟᱫᱚ ᱟᱹᱰᱤ ᱦᱟᱦᱟᱲᱟ, ᱟᱹᱰᱤ ᱫᱩᱠ, ᱟᱹᱰᱤ ᱨᱟᱸᱜᱟᱣ ᱟᱹᱭᱠᱟᱹᱜ ᱠᱟᱱᱟ ᱠᱤ ᱵᱚᱞᱮ ᱱᱚᱜᱼᱚ ᱱᱚᱝᱠᱟ ᱟᱵᱚ ᱥᱟᱱᱛᱟᱲ ᱡᱟᱹᱛᱤ ᱨᱮ ᱟᱵᱚᱨᱮᱱ ᱥᱚᱨᱠᱟᱨ ᱢᱮᱱᱟᱭᱟ, ᱟᱵᱚᱣᱟᱜ ᱧᱩᱛᱩᱢ ᱥᱟᱱᱛᱟᱲ, ᱥᱟᱱᱛᱟᱲ ᱥᱚᱨᱠᱟᱨ, ᱞᱮᱠᱤᱱ ᱚᱱᱠᱟ ᱟᱵᱚᱣᱟᱜ ᱥᱟᱱᱛᱟᱲ ᱡᱟᱹᱛᱤ ᱞᱟᱹᱜᱤᱫ ᱫᱚ ᱱᱤᱛ ᱫᱷᱟᱹᱨᱤᱡ ᱤᱧ ᱫᱚ ᱵᱟᱹᱧ ᱧᱮᱞ ᱧᱟᱢ ᱮᱫᱟ ᱡᱟᱦᱟᱱᱟᱜ ᱮ ᱪᱤᱠᱟᱹᱭᱮᱫᱟ, ᱟᱵᱚ ᱥᱴᱩᱰᱮᱱᱴ ᱞᱟᱹᱜᱤᱫ ᱡᱟᱦᱟᱱᱟᱜ ᱮ ᱪᱤᱠᱟᱹᱭᱮᱫᱟ᱾ ᱟᱫᱚ ᱩᱱᱤ ᱧᱮᱞᱟᱭ ᱱᱚᱣᱟ ᱱᱤᱭᱩᱡᱽ ᱠᱷᱟᱡ ᱤᱧ ᱟᱨᱫᱟᱥᱚᱜ ᱠᱟᱱᱟ, ᱟᱨ ᱡᱚᱛᱚ ᱥᱟᱱᱛᱟᱲ ᱵᱚᱭᱦᱟ ᱠᱚᱧ ᱟᱨᱫᱟᱥᱚᱜ ᱠᱟᱱᱟ, ᱡᱟ ᱠᱷᱚᱡ ᱜᱮ ᱱᱚᱣᱟ ᱱᱤᱭᱩᱡᱽ ᱯᱮ ᱧᱮᱞ ᱮᱫᱟ, ᱟᱞᱮ ᱚᱸᱰᱮ ᱵᱷᱤᱛᱨᱤ ᱞᱮ ᱵᱚᱞᱚᱭᱮᱱᱟ, ᱚᱠᱚᱭ ᱟᱞᱮ ᱚᱱᱠᱟ ᱯᱨᱚᱛᱤᱠᱨᱤᱭᱟ ᱚᱸᱰᱮ ᱠᱷᱚᱱ ᱵᱟᱠᱚ ᱮᱢ ᱠᱟᱱᱟ ᱠᱤ ᱵᱚᱞᱮ ᱦᱮᱸ ᱱᱤᱝᱠᱟᱹ ᱦᱩᱭᱩᱜᱼᱟ᱾ ᱠᱷᱟᱹᱞᱤ ᱠᱚ ᱩᱱᱠᱩ ᱠᱚ ᱢᱮᱱ ᱠᱮᱫᱟ ᱠᱤ ᱡᱚᱠᱷᱚᱱ ᱮᱱᱥᱟᱨ ᱥᱤᱴ ᱦᱤᱡᱩᱜᱼᱟ, ᱩᱱᱨᱮ ᱚᱸᱰᱮ ᱦᱟᱸᱜ ᱚᱯᱥᱮᱱ ᱛᱟᱦᱮᱱᱟ ᱠᱟᱨᱮᱠᱥᱚᱱ ᱨᱮᱭᱟᱜ᱾ ᱚᱸᱰᱮ ᱠᱟᱨᱮᱠᱥᱚᱱ ᱨᱮ ᱟᱵᱚ ᱚᱸᱰᱮ ᱪᱟᱞᱟᱣ ᱠᱟᱛᱮ ᱡᱤᱛᱱᱟ ᱥᱟᱱᱛᱟᱲ ᱵᱚᱭᱦᱟ ᱯᱮ ᱧᱮᱞ ᱮᱫᱟ, ᱡᱟᱦᱟᱸᱭ ᱜᱮ ᱮᱠᱡᱟᱢ ᱯᱮ ᱚᱞ ᱠᱟᱫᱟ, ᱡᱟᱦᱟᱸ ᱠᱚᱱᱟ ᱠᱷᱚᱡ ᱜᱮ ᱥᱟᱱᱛᱟᱲ, ᱟᱸᱡᱚᱢ ᱛᱟᱵᱚᱱ ᱯᱮ, ᱞᱟᱹᱭ ᱟᱯᱮ ᱠᱟᱹᱱᱟᱹᱧ, ᱡᱟᱦᱟᱸᱭ ᱜᱮ ᱮᱠᱡᱟᱢ ᱯᱮ ᱚᱞ ᱠᱟᱫᱟ, ᱚᱸᱰᱮ ᱠᱟᱨᱮᱠᱥᱚᱱ ᱨᱮᱭᱟᱜ ᱦᱤᱡᱩᱜᱼᱟ, ᱚᱸᱰᱮ ᱪᱟᱞᱟᱣ ᱠᱟᱛᱮ ᱚᱸᱰᱮ 40 ᱠᱚᱥᱪᱮᱱ ᱨᱮ ᱚᱸᱰᱮ ᱯᱮ ᱰᱟᱞᱟᱣᱟ ᱠᱤ ᱱᱚᱣᱟ ᱟᱣᱩᱴ ᱚᱯᱷ ᱥᱤᱞᱮᱵᱟᱥ ᱠᱟᱱᱟ, ᱪᱟᱨ ᱠᱚᱥᱪᱮᱱ ᱚᱱᱟ ᱯᱮ ᱰᱟᱞᱟᱣᱟ ᱠᱤ ᱵᱚᱞᱮ ᱱᱚᱣᱟ ᱫᱚ ᱨᱚᱝ ᱜᱮᱭᱟ᱾ ᱟᱨ ᱮᱱᱥᱟᱨ ᱥᱤᱴ ᱡᱟᱹᱨᱤ ᱠᱮ ᱵᱟᱫ ᱫᱚᱥᱨᱟ ᱫᱤᱱ ᱱᱤᱝᱠᱟᱹ ᱜᱮ ᱦᱩᱡᱩᱢ ᱨᱮᱵᱚᱱ ᱦᱤᱡᱩᱜᱼᱟ᱾ ᱟᱨ ᱠᱤᱥᱤ ᱵᱷᱤ ᱦᱟᱞᱚᱛ ᱨᱮ ᱟᱵᱚ ᱱᱚᱣᱟ ᱮᱠᱡᱟᱢ ᱵᱚᱱ ᱠᱮᱱᱥᱮᱞᱟ᱾ ᱟᱫᱚ ᱟᱵᱚ ᱡᱟᱦᱟᱱᱟᱜ ᱜᱮ ᱪᱤᱠᱟᱹ ᱦᱩᱭᱩᱜ ᱛᱟᱵᱚᱱᱟ, CM ᱥᱟᱶᱛᱮ ᱧᱟᱯᱟᱢ ᱦᱩᱭᱩᱜ ᱛᱟᱵᱚᱱᱟ, ᱨᱟᱡᱽᱯᱟᱞ ᱥᱟᱶ ᱧᱟᱯᱟᱢ ᱦᱩᱭᱩᱜ ᱛᱟᱵᱚᱱᱟ, ᱪᱮ ᱠᱳᱨᱴ ᱪᱟᱞᱟᱜ ᱦᱩᱭᱩᱜ ᱛᱟᱵᱚᱱᱟ, ᱪᱮ ᱱᱚᱰᱮ ᱵᱷᱩᱠ ᱦᱟᱲᱛᱟᱞ ᱦᱩᱭᱩᱜ ᱛᱟᱵᱚᱱᱟ, ᱢᱮᱱᱠᱷᱟᱱ ᱟᱵᱚ ᱵᱷᱚᱵᱤᱥᱥᱚᱛ ᱥᱟᱶ ᱛᱮᱵᱚᱱ ᱵᱟᱵᱚᱱ ᱠᱷᱮᱞᱣᱟᱲ᱾ ᱪᱮᱫ ᱠᱷᱮᱞᱣᱟᱲ ᱦᱚᱪᱚᱣᱟᱜᱼᱟ ᱵᱚᱱ ᱪᱮ? ᱵᱟᱵᱚᱱ ᱠᱷᱮᱞᱣᱟᱲ ᱦᱚᱪᱚᱣᱟᱜᱼᱟ᱾ ᱢᱮᱱᱠᱷᱟᱱ ᱡᱮ ᱜᱮ ᱪᱤᱠᱟᱹ ᱦᱩᱭᱩᱜᱼᱟ, ᱟᱵᱚ ᱠᱮᱱᱥᱮᱞ ᱟᱵᱚᱱ ᱟᱨ ᱨᱤ ᱮᱠᱡᱟᱢ ᱦᱩᱭᱩᱜ ᱪᱟᱦᱤᱭᱮ᱾ हम लोगों को बोनस का मार्क्स नहीं चाहिए, हम तो बोनस एग्जाम नहीं चाहिए, हम लोग को भीख नहीं चाहिए, हम लोग भीख मांगने नहीं आए हैं, भीख को तो बाबोन ᱦᱮᱡ ᱠᱟᱱᱟ, हम लोग को हक चाहिए। अब हम लोग लिख के हम लोग क्वालिफाई करेंगे अगर मेरे अंदर एबिलिटी है तो। हम लोग को भीख का नंबर नहीं चाहिए। ᱚᱱᱟᱛᱮ ᱮᱠᱡᱟᱢ ᱨᱤ ᱮᱠᱡᱟᱢ ᱦᱩᱭᱩᱜ ᱪᱟᱦᱤᱭᱮ ᱟᱨ ᱯᱩᱱᱚᱨ ᱮᱠᱡᱟᱢ ᱦᱩᱭᱩᱜᱼᱟ᱾ ᱟᱨ ᱟᱞᱮ ᱡᱩᱫᱤ ᱟᱜᱟᱨ ᱟᱞᱮ ᱟᱱᱫᱟᱨ ᱮᱵᱤᱞᱤᱴᱤ ᱢᱮᱱᱟᱜᱼᱟ ᱛᱚ ᱟᱞᱮ ᱮᱠᱡᱟᱢ ᱞᱮ ᱠᱣᱟᱞᱤᱯᱷᱟᱭᱟ ᱟᱨ ᱱᱚᱠᱨᱤ ᱞᱮ ᱦᱟᱛᱟᱣᱟ᱾ ᱛᱚ ᱢᱟ ᱛᱚᱵᱮ ᱱᱚᱝᱠᱟ ᱞᱟᱹᱭᱟᱫ ᱵᱚᱱᱟ, ᱮᱱᱥᱟᱨ ᱥᱤᱴ ᱦᱤᱡᱩᱜᱼᱟ, ᱚᱱᱟ ᱨᱮ ᱥᱚᱵ ᱨᱤᱯᱳᱨᱴ ᱛᱟᱵᱚᱱ ᱯᱮ, ᱟᱨ ᱚᱱᱠᱟ ᱜᱮ ᱮᱱᱥᱟᱨ ᱥᱤᱴ ᱠᱮ ᱵᱟᱫ ᱱᱚᱰᱮ ᱵᱚᱱ ᱦᱤᱡᱩᱜᱼᱟ, ᱛᱚᱵ ᱜᱮ ᱢᱟ ᱟᱵᱚᱣᱟᱜ ᱱᱚᱣᱟ ᱥᱟᱱᱛᱟᱞ ᱡᱚ ᱯᱟᱹᱨᱥᱤ ᱢᱮᱱᱟᱜᱼᱟ, ᱚᱱᱟ ᱵᱚᱱ ᱵᱟᱧᱪᱟᱣ ᱫᱟᱲᱮᱭᱟᱜᱼᱟ᱾ ᱟᱨ ᱵᱟᱝᱠᱷᱟᱱ ᱟᱵᱚᱣᱟᱜ ᱢᱟ ᱱᱚᱜᱼᱚ ᱱᱚᱝᱠᱟ ᱫᱷᱩᱢᱤᱞᱚᱜ ᱠᱟᱱᱟ, ᱚᱠᱚᱭ ᱜᱟᱯᱟ ᱠᱷᱚᱱ ᱥᱟᱱᱛᱟᱲ ᱵᱟᱠᱚ ᱯᱟᱲᱦᱟᱜᱼᱟ, ᱢᱮᱱᱠᱷᱟᱱ ᱥᱟᱱᱛᱟᱲ ᱟᱵᱚᱣᱟᱜ ᱡᱚ ᱥᱟᱦᱤᱛ ᱢᱮᱱᱟᱜᱼᱟ, ᱠᱟᱞᱪᱟᱨ ᱢᱮᱱᱟᱜᱼᱟ, ᱱᱚᱝᱠᱟ ᱜᱮ ᱥᱚᱵ ᱫᱷᱩᱢᱤᱞᱚᱜ ᱛᱟᱵᱚᱱᱟ᱾ ᱟᱞᱮ ᱛᱮᱦᱮᱧ ᱞᱮ ᱦᱮᱡ ᱠᱟᱱᱟ, ᱱᱚᱣᱟ ᱫᱟᱜ ᱮᱫᱟ ᱯᱮ, ᱧᱮᱞᱮᱫ ᱠᱟᱱ ᱜᱮᱭᱟ ᱯᱮ ᱧᱮᱧᱮᱞ ᱵᱚᱭᱦᱟ ᱠᱚ, ᱡᱮ ᱱᱚᱰᱮ ᱫᱟᱜ ᱮᱫᱟ ᱪᱮᱫ ᱞᱮᱠᱟ ᱡᱷᱚᱢᱚᱨ ᱡᱷᱚᱢᱚᱨ᱾ ᱚᱠᱚᱭᱟᱜ ᱦᱚᱸ ᱱᱚᱰᱮ ᱫᱚ ᱥᱚᱠ ᱵᱟᱹᱱᱩᱜᱼᱟ ᱥᱮ ᱱᱚᱰᱮ ᱫᱟᱜ ᱨᱮ ᱞᱚᱦᱚᱫᱚᱜ ᱞᱟᱹᱜᱤᱫ᱾ ᱢᱮᱱᱠᱷᱟᱱ ᱡᱮ ᱵᱤᱜᱚᱛ ᱡᱟᱦᱟᱸ ᱯᱤᱪᱷᱞᱟ ᱨᱮᱱᱟᱜ 19 ᱛᱟᱹᱨᱤᱠᱷ ᱨᱮ ᱮᱠᱡᱟᱢ ᱦᱩᱭᱱᱟ ᱟᱵᱚᱣᱟᱜ ᱡᱷᱟᱲᱠᱷᱚᱸᱰ ᱪᱷᱮᱛᱨᱤᱭᱚ ᱠᱟᱨᱭᱚᱠᱚᱨᱛᱟ, ᱚᱱᱟᱨᱮ ᱧᱮᱞᱚᱜ ᱠᱟᱱᱟ ᱟᱵᱚ ᱡᱮ ᱥᱟᱱᱛᱟᱞᱤ ᱞᱮᱝᱜᱩᱭᱮᱡᱽ ᱢᱮᱱᱟᱜᱼᱟ, ᱚᱱᱟᱨᱮ ᱟᱹᱰᱤ ᱢᱟᱨᱟᱝ ᱵᱷᱮᱫᱽᱵᱷᱟᱣ, ᱟᱹᱰᱤ ᱢᱟᱨᱟᱝ ᱥᱟᱲᱭᱟᱱᱛ᱾ ᱟᱫᱚ ᱚᱱᱟ ᱵᱟᱵᱚᱫ ᱛᱮᱜᱮ, ᱚᱱᱟ ᱵᱤᱥᱚᱭ ᱛᱮᱜᱮ ᱱᱚᱣᱟ JSSC ᱠᱟᱨᱭᱟᱞᱚᱭ ᱨᱮ ᱥᱚᱪᱤᱵᱽ ᱥᱟᱶᱛᱮ ᱞᱮ ᱧᱟᱯᱟᱢ ᱮᱱᱟ᱾ ᱢᱮᱱᱠᱷᱟᱱ ᱱᱚᱰᱮ ᱧᱟᱯᱟᱢ ᱠᱟᱛᱮ ᱱᱚᱝᱠᱟ ᱵᱩᱡᱷᱟᱹᱜ ᱠᱟᱱᱟ, ᱟᱵᱚ ᱥᱟᱱᱛᱟᱲ ᱦᱚᱲ ᱫᱚ ᱪᱮᱫ ᱦᱚᱸ ᱵᱟᱠᱚ ᱵᱩᱡᱷᱟᱹᱣᱮᱫ ᱵᱚᱱᱟ᱾ ᱫᱤᱠᱩ ᱫᱚ ᱟᱵᱚ ᱫᱚ ᱥᱟᱱᱛᱟᱲ ᱦᱚᱲ ᱫᱚ ᱪᱮᱫ ᱦᱚᱸ ᱵᱟᱠᱚ ᱵᱩᱡᱷᱟᱹᱣᱮᱫ ᱵᱚᱱᱟ, ᱱᱟᱥᱮ ᱦᱚᱸ ᱵᱟᱝ᱾ ᱵᱟᱠᱚ ᱢᱮᱱᱟ ᱢᱤᱫᱴᱟᱝ ᱥᱤᱠᱲᱤ ᱥᱟᱠᱟᱢ ᱞᱮᱠᱟ ᱦᱚᱸ ᱵᱟᱠᱚ ᱵᱩᱡᱷᱟᱹᱣᱮᱫ ᱵᱚᱱᱟ᱾ ᱵᱚᱞᱮ ᱱᱩᱠᱩ ᱫᱚ, "ᱟᱨᱮ ᱤᱱ ᱞᱳᱜ ᱦᱮ ᱟᱭᱟ ᱦᱮ, ᱟᱯᱱᱟ ᱥᱚᱢᱟᱡᱽ, ᱤᱱ ᱞᱳᱜ ᱥᱟᱱᱛ ᱦᱳ ᱡᱟᱭᱮᱜᱟ", ᱩᱱᱠᱩ ᱠᱚ ᱢᱚᱱᱮᱭᱮᱫ ᱵᱚᱱᱟ᱾ ᱛᱚ ᱚᱱᱟᱛᱤᱧ ᱞᱟᱹᱭ ᱟᱠᱚ ᱠᱟᱱᱟ ᱱᱩᱠᱩ ᱦᱚᱸ ᱱᱚᱣᱟ ᱱᱤᱭᱩᱡᱽ ᱪᱮᱱᱮᱞ ᱢᱟᱫᱽᱫᱷᱚᱢ ᱛᱮ, ᱟᱯᱮ ᱫᱚ ᱱᱚᱝᱠᱟ ᱫᱚ ᱦᱟᱞᱠᱟ ᱫᱚ ᱟᱞᱚᱯᱮ ᱦᱟᱛᱟᱣ ᱞᱮᱭᱟ᱾ ᱥᱟᱱᱛᱟᱲ ᱠᱚ ᱢᱮᱱ ᱠᱮᱫᱟ, ᱥᱟᱱᱛᱟᱲᱟᱜ ᱢᱟᱭᱟᱝ ᱨᱮ ᱱᱤᱛ ᱦᱚᱸ ᱥᱤᱫᱩ ᱠᱟᱹᱱᱩᱣᱟᱜ ᱢᱟᱭᱟᱝ ᱱᱤᱛᱚᱜ ᱦᱚᱸ ᱨᱟᱸᱜᱟᱜ ᱠᱟᱱᱟ᱾ ᱢᱮᱱᱠᱷᱟᱱ ᱡᱟᱦᱟᱸ ᱛᱤᱱᱨᱮ ᱥᱟᱱᱛᱟᱲ ᱡᱩᱫᱤ, ᱡᱟᱦᱟᱸ ᱛᱤᱱᱨᱮ ᱟᱠᱚᱣᱟᱜ ᱚᱛᱛᱟᱪᱟᱨ ᱦᱩᱭ ᱠᱟᱱᱟ, ᱟᱠᱚᱣᱟᱜ ᱦᱚᱠ ᱟᱹᱭᱫᱟᱹᱨᱤ ᱵᱟᱧᱪᱟᱣ ᱞᱟᱹᱜᱤᱫ ᱠᱚ ᱞᱟᱦᱟ ᱥᱮᱫ ᱠᱚ ᱦᱮᱡ ᱠᱟᱱᱟ᱾ ᱟᱨ ᱟᱞᱮ ᱦᱚᱸ ᱱᱚᱣᱟ ᱞᱟᱹᱜᱤᱫ ᱞᱮ ᱞᱟᱦᱟᱣ ᱠᱟᱱᱟ, ᱚᱱᱟ ᱛᱮᱞᱮ ᱦᱮᱡ ᱠᱟᱱᱟ ᱱᱚᱰᱮ᱾ ᱟᱫᱚ ᱠᱚ ᱢᱮᱛᱟᱜ ᱞᱮᱭᱟ ᱵᱚᱞᱮ, ᱟᱯᱮ ᱪᱮᱫᱟᱜ ᱯᱮ ᱦᱮᱡ ᱮᱱᱟ ᱞᱟᱦᱟᱨᱮ? ᱱᱚᱜᱼᱚᱭ ᱱᱤᱝᱠᱟᱹ ᱯᱷᱟᱥᱴ ᱠᱚᱥᱪᱮᱱ ᱫᱚ ᱚᱱᱟᱜᱮ, ᱪᱮᱫᱟᱜ ᱯᱮ ᱦᱮᱡ ᱮᱱᱟ ᱞᱟᱦᱟᱨᱮ? ᱵᱚᱞᱮ ᱮᱱᱥᱟᱨ ᱠᱤ ᱢᱟ ᱵᱟᱝ ᱦᱮᱡ ᱠᱟᱱ, ᱪᱮᱫᱟᱜ ᱯᱮ ᱦᱮᱡ ᱮᱱᱟ? ᱟᱫᱚ ᱞᱮ ᱢᱮᱱᱫᱟ ᱮᱱᱥᱟᱨ ᱠᱤ ᱫᱚ ᱪᱮᱫ ᱵᱟᱝ, ᱟᱞᱮ ᱫᱚ ᱪᱮᱫ ᱞᱮ ᱫᱮᱨᱤ, ᱚᱱᱟ ᱞᱮ ᱣᱮᱴᱟ, ᱵᱚᱞᱮ ᱮᱱᱥᱟᱨ ᱠᱤ ᱦᱤᱡᱩᱜᱼᱟ, ᱨᱮᱡᱟᱞᱴ ᱦᱤᱡᱩᱜᱼᱟ, ᱛᱚᱵᱮ ᱞᱮ ᱣᱮᱴᱟ, ᱩᱱᱨᱮᱯᱮ ᱢᱮᱛᱟ ᱞᱮᱭᱟ ᱦᱟᱸᱜ, ᱪᱮᱫᱟᱜ ᱯᱮ ᱦᱮᱡ ᱮᱱᱟ ᱤᱱᱟᱹᱜ ᱞᱮᱴ ᱫᱚ? ᱦᱮᱸ, ᱱᱚᱜᱼᱚᱭ ᱱᱤᱝᱠᱟᱹ ᱥᱟᱣᱟᱞ ᱦᱚᱸ ᱦᱩᱭ ᱠᱟᱱᱟ ᱞᱟᱦᱟᱨᱮ᱾ ᱟᱫᱚ ᱠᱚ ᱢᱮᱛᱟᱜ ᱞᱮᱭᱟ, ᱟᱯᱮ ᱫᱚ ᱴᱷᱤᱠ ᱜᱮᱯᱮ ᱟᱹᱜᱩ ᱠᱮᱫᱟ ᱮᱯᱞᱤᱠᱮᱥᱚᱱ, ᱮᱢᱚᱜ ᱯᱮ, ᱟᱯᱮ ᱞᱮ ᱦᱟᱛᱟᱣᱮᱫ ᱛᱟᱯᱮᱭᱟ, ᱟᱨ ᱦᱟᱸᱜ ᱟᱯᱮ ᱫᱚ ᱡᱟᱦᱟᱸ ᱤᱭᱟᱹ ᱮᱱᱥᱟᱨ ᱠᱤ ᱩᱰᱩᱠᱚᱜᱼᱟ, ᱩᱱ ᱡᱚᱠᱷᱚᱱ ᱟᱯᱮ ᱚᱱᱟ ᱤᱭᱟᱹᱭ ᱯᱮ, ᱚᱵᱡᱮᱠᱥᱚᱱ ᱯᱮ, ᱟᱨ ᱟᱯᱮ ᱯᱨᱩᱯᱷ ᱠᱮ ᱛᱚᱨ ᱯᱮ ᱚᱱᱟ ᱰᱟᱞᱟᱣ ᱯᱮ, ᱛᱟᱵ ᱟᱞᱮ ᱞᱮ ᱧᱮᱞᱟ, ᱟᱞᱮ ᱞᱮ ᱚᱱᱟ ᱨᱮᱞᱮ ᱡᱟᱸᱪᱟ ᱵᱤᱥᱚᱭᱟ, ᱟᱨ ᱡᱩᱫᱤ ᱚᱱᱠᱟ ᱦᱩᱭᱩᱜ ᱠᱷᱟᱡ, ᱟᱞᱮ ᱥᱮᱫ ᱞᱟᱦᱟ ᱥᱮᱫ ᱞᱮ ᱪᱤᱠᱟᱹᱭᱟ᱾ ᱢᱮᱱᱠᱷᱟᱱ ᱩᱱᱠᱩ ᱦᱟᱣ ᱵᱷᱟᱣ ᱛᱮ ᱱᱚᱝᱠᱟ ᱵᱩᱡᱷᱟᱹᱜ ᱠᱟᱱᱟ ᱠᱤ ᱩᱱᱠᱩ ᱫᱚ ᱠᱳᱱᱳ ᱥᱤᱨᱤᱭᱟᱥ ᱜᱮ ᱵᱟᱹᱱᱩᱜᱼᱟ᱾ ᱟᱫᱚ ᱟᱞᱮ ᱞᱮ ᱢᱮᱱ ᱠᱮᱫᱟ, ᱡᱩᱫᱤ ᱱᱚᱸᱰᱮ ᱠᱷᱚᱱ ᱵᱟᱝ ᱦᱩᱭᱩᱜᱼᱟ, ᱛᱚ ᱟᱞᱮ CM ᱥᱟᱨ ᱦᱚᱸᱞᱮ ᱧᱟᱯᱟᱢᱮᱭᱟ, ᱟᱨ ᱟᱵᱚᱨᱮᱱ ᱨᱟᱡᱽᱯᱟᱞ ᱦᱚᱸᱞᱮ ᱵᱚᱱ ᱮᱢᱟᱭᱟ, ᱟᱨ ᱦᱩᱭ ᱫᱟᱲᱮᱭᱟᱜ ᱠᱷᱟᱱ ᱟᱵᱚᱨᱮᱱ ᱢᱟᱦᱟᱢᱚᱦᱤᱢ ᱨᱟᱥᱴᱨᱚᱯᱚᱛᱤ ᱦᱚᱸᱞᱮ ᱮᱢᱟᱭᱟ ᱱᱚᱣᱟ ᱨᱮᱱᱟᱜ ᱵᱟᱵᱚᱫ ᱛᱮ, ᱠᱤ ᱟᱵᱚ ᱥᱟᱶᱛᱮ ᱢᱤᱫᱴᱟᱝ ᱥᱟᱱᱛᱟᱞᱤ ᱥᱟᱶᱛᱮ ᱪᱮᱫᱟᱜ ᱱᱤᱝᱠᱟᱹ ᱪᱮᱫᱟᱜ ᱵᱷᱮᱫᱽᱵᱷᱟᱣ? ᱪᱮᱫᱟᱜ ᱵᱟᱹᱠᱤ 32ᱴᱤ ᱡᱟᱱᱡᱟᱛᱤ ᱫᱚ ᱪᱤᱠᱟᱹᱛᱮ ᱱᱚᱝᱠᱟᱛᱮ ᱩᱱᱠᱩ ᱟᱥᱟᱱ ᱠᱚᱥᱪᱮᱱ ᱠᱚ ᱠᱩᱞᱤ ᱠᱟᱜ ᱠᱚᱣᱟ? ᱛᱚ ᱟᱞᱮ ᱫᱚ ᱪᱤᱠᱟᱹᱛᱮ ᱠᱚᱢᱯᱤᱴᱤᱥᱚᱱ ᱩᱱᱠᱩ ᱥᱟᱶ ᱛᱮᱫᱚ? ᱱᱚᱣᱟ ᱢᱤᱫ ᱞᱮᱠᱟ ᱠᱚᱥᱪᱮᱱ ᱞᱤᱠ ᱠᱷᱚᱱ ᱦᱚᱸ ᱟᱹᱰᱤ ᱢᱟᱨᱟᱝ, ᱢᱤᱫᱴᱟᱝ ᱵᱚᱭᱦᱟ ᱢᱮᱱ ᱠᱮᱫ ᱞᱮᱠᱟ, ᱟᱹᱰᱤ ᱢᱟᱨᱟᱝ ᱥᱚᱲᱭᱚᱱᱛᱨᱚ ᱠᱟᱱᱟ᱾ ᱛᱚ ᱱᱚᱜᱼᱚ ᱱᱚᱣᱟ ᱠᱚ ᱟᱞᱮᱭᱟᱜ ᱫᱩᱠ ᱵᱮᱯᱟᱨ ᱛᱮᱜᱮ ᱱᱚᱰᱮ ᱞᱮ ᱦᱮᱡ ᱠᱟᱱᱟ᱾ ᱟᱨ ᱟᱹᱰᱤ ᱟᱹᱰᱤ ᱱᱚᱣᱟ ᱮᱠᱫᱚᱢ ᱡᱷᱟᱲᱠᱷᱚᱸᱰ ᱯᱚᱱᱚᱛ ᱨᱮᱱᱟᱜ ᱥᱮ ᱵᱟᱝ ᱯᱩᱨᱟᱹ ᱫᱮᱥ ᱨᱮᱱᱟᱜ ᱱᱚᱣᱟ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ, ᱥᱮ ᱥᱟᱱᱛᱟᱞᱤ ᱥᱟᱶᱛᱮ ᱱᱚᱝᱠᱟ ᱵᱷᱮᱫᱽᱵᱷᱟᱣ ᱛᱮᱦᱮᱧ ᱦᱩᱭ ᱠᱟᱱᱟ ᱱᱚᱣᱟ ᱮᱠᱡᱟᱢ ᱵᱟᱵᱚᱫ ᱨᱮ᱾ ᱡᱮ ᱱᱤᱭᱟᱹ JSSC field worker ᱚᱠᱟ ᱫᱚ ᱢᱮᱴᱨᱤᱠ ᱞᱮᱵᱮᱞ ᱨᱮ ᱮᱠᱡᱟᱢ ᱠᱟᱱ, ᱱᱚᱣᱟ ᱨᱮ ᱚᱠᱟᱴᱟᱜ ᱠᱚᱥᱪᱮᱱ ᱠᱩᱞᱤ ᱟᱠᱟᱱ ᱥᱟᱱᱛᱟᱞᱤ ᱵᱤᱥᱚᱭ ᱨᱮ, ᱱᱚᱣᱟ 100 ᱠᱚᱥᱪᱮᱱ ᱨᱮ ᱠᱚᱢ ᱥᱮ ᱠᱚᱢ 45 ᱠᱚᱥᱪᱮᱱ ᱫᱚ ᱟᱣᱩᱴ ᱚᱯᱷ ᱥᱤᱞᱮᱵᱟᱥ, ᱢᱟᱱᱮ ᱠᱤ UPSC net ᱞᱮᱵᱮᱞ ᱨᱮᱭᱟᱜ ᱛᱟᱦᱮᱸ ᱠᱟᱱᱟ᱾ ᱟᱨ ᱱᱚᱣᱟ ᱫᱚ ᱟᱹᱰᱤ ᱛᱮᱫ ᱜᱮ ᱠᱷᱟᱨᱟᱯ ᱦᱩᱭ ᱠᱟᱱᱟ ᱥᱟᱱᱛᱟᱞᱤ ᱵᱤᱫᱽᱭᱟᱨᱛᱷᱤ ᱠᱚ ᱞᱟᱹᱜᱤᱫ᱾ ᱟᱨ ᱱᱚᱣᱟ ᱞᱟᱹᱜᱤᱫ ᱛᱮᱦᱮᱧ ᱱᱚᱰᱮ JSSC office ᱨᱮᱞᱮ ᱦᱮᱡ ᱠᱟᱱᱟ ᱟᱨ ᱱᱚᱰᱮ ᱧᱟᱯᱟᱢ ᱱᱟᱞᱮ, ᱚᱠᱚᱭ ᱥᱚᱪᱤᱵᱽ ᱠᱟᱱᱟᱭ, ᱩᱱᱤ ᱢᱮᱱ ᱠᱮᱫᱟ ᱡᱮ ᱱᱤᱭᱟᱹ ᱢᱤᱫ ᱫᱷᱟᱣ ᱧᱮᱞ ᱦᱩᱭᱩᱜᱼᱟ ᱟᱨ ᱤᱧ ᱨᱮᱱ ᱛᱤᱱᱟᱹᱜ ᱵᱤᱥᱞᱮᱥᱚᱱ ᱢᱮᱱᱟᱜ ᱠᱚ, ᱵᱤᱥᱞᱮᱥᱚᱱ ᱟᱞᱮ ᱟᱨ ᱞᱮ ᱧᱮᱞᱟ ᱡᱮ ᱛᱤᱱᱟᱹᱜ ᱥᱟᱹᱦᱤ ᱜᱮᱭᱟ ᱥᱮ ᱛᱤᱱᱟᱹᱜ ᱜᱟᱞᱟᱛ ᱜᱮᱭᱟ᱾ ᱠᱷᱮᱨ, ᱚᱱᱟ ᱩᱱᱠᱩᱣᱟᱜ ᱠᱟᱹᱢᱤ ᱠᱟᱱᱟ, ᱢᱮᱱᱠᱷᱟᱱ ᱟᱵᱚ ᱟᱵᱚᱣᱟᱜ ᱵᱚᱱ ᱠᱟᱹᱢᱤᱭᱟ᱾ ᱟᱨ ᱤᱧ ᱥᱮᱫ ᱠᱷᱚᱱ ᱱᱮᱦᱚᱨ ᱢᱮᱱᱟᱜ, ᱛᱤᱱᱟᱹᱜ JSSC field worker ᱨᱮᱱ ᱥᱟᱱᱛᱟᱞᱤ ᱠᱮᱱᱰᱤᱰᱮᱴ ᱠᱟᱱᱟ ᱯᱮ, ᱟᱯᱮ ᱟᱯᱱᱟᱨ ᱟᱯᱱᱟᱨ ᱪᱷᱮᱛᱨᱚ ᱨᱮᱱ ᱵᱤᱫᱷᱟᱭᱚᱠ ᱟᱨ ᱥᱟᱝᱥᱚᱫ ᱴᱷᱮᱱ ᱟᱯᱮ ᱦᱚᱸ ᱜᱮᱭᱟᱯᱚᱱ ᱮᱢ ᱯᱮ, ᱡᱮᱢᱚᱱ ᱱᱚᱣᱟ ᱢᱚᱡᱽᱵᱩᱛᱤ ᱛᱮᱵᱚᱱ ᱨᱟᱠᱟᱵ ᱫᱟᱲᱮᱭᱟᱜ ᱟᱨ ᱱᱤᱭᱟᱹ ᱮᱠᱡᱟᱢ ᱠᱮᱱᱥᱮᱞ ᱠᱟᱛᱮ ᱨᱤ ᱮᱠᱡᱟᱢ ᱵᱚᱱ ᱦᱩᱭ ᱦᱚᱪᱚ ᱫᱟᱲᱮᱭᱟᱜ᱾ ᱱᱚᱣᱟ ᱜᱮ ᱡᱚᱛᱚ ᱥᱮᱫ ᱠᱷᱚᱱ ᱤᱧ ᱞᱟᱹᱜᱤᱫ ᱟᱨ ᱡᱚᱛᱚ ᱠᱚ ᱞᱟᱹᱜᱤᱫ ᱢᱤᱫᱴᱮᱡ ᱱᱮᱦᱚᱨ ᱢᱮᱱᱟᱜᱼᱟ᱾ ᱡᱚᱛᱚ ᱠᱚ ᱥᱟᱨᱦᱟᱣ᱾ ᱧᱮᱞᱟᱵᱚᱱ, ᱱᱚᱣᱟ ᱡᱩᱫᱤ ᱟᱵᱚ ᱛᱮᱦᱮᱧ ᱥᱤᱞᱮᱵᱟᱥ ᱠᱷᱚᱱᱟᱜ ᱵᱟᱦᱨᱮ ᱠᱚᱥᱪᱮᱱ ᱮ ᱠᱩᱞᱤ ᱟᱠᱟᱫ, ᱥᱤᱨᱯ ᱯᱟᱹᱴᱷᱩᱣᱟᱹ ᱠᱚ ᱛᱟᱞᱟ ᱨᱮᱫᱚ ᱵᱟᱝᱟ, ᱟᱵᱚ ᱥᱟᱶᱦᱮᱫ ᱛᱟᱞᱟ ᱨᱮ ᱯᱟᱹᱨᱵᱷᱟᱹ ᱯᱟᱲᱟᱜ ᱠᱟᱱᱟ, ᱚᱨᱥᱚᱝ ᱯᱟᱲᱟᱜ ᱠᱟᱱᱟ᱾ ᱟᱵᱚ ᱱᱟᱜᱟᱢ ᱫᱤᱱ ᱨᱮ ᱟᱵᱚᱨᱮᱱ ᱵᱷᱟᱭ ᱠᱚ, ᱵᱚᱦᱤᱱ ᱠᱚ ᱮᱠᱡᱟᱢ ᱠᱚ ᱚᱞᱟ, ᱵᱤᱱᱤᱰ ᱠᱚ ᱚᱞᱟ, ᱟᱫᱚ ᱩᱱᱠᱩ ᱫᱚ ᱱᱚᱣᱟ ᱯᱟᱹᱛᱭᱟᱹᱣ ᱛᱟᱠᱚ ᱪᱟᱵᱟᱜᱼᱟ ᱡᱮ ᱟᱞᱮ ᱦᱚᱸ ᱥᱟᱱᱛᱷᱟᱞᱤ ᱯᱮᱯᱟᱨ ᱞᱮ ᱫᱚᱦᱚᱭᱟ᱾ ᱩᱱᱠᱩ ᱠᱚ ᱪᱟᱞᱟᱣ ᱮᱴᱟᱜ ᱥᱮᱫ, ᱟᱵᱚᱣᱟᱜ ᱡᱟᱦᱟᱸ ᱥᱟᱶᱦᱮᱫ ᱠᱟᱱᱟ ᱠᱚ ᱦᱤᱨᱠᱟᱹᱣᱟᱜᱼᱟ, ᱩᱱᱠᱩ ᱪᱟᱹᱠᱨᱤ ᱫᱚᱨᱠᱟᱨ, ᱱᱟ ᱠᱤ ᱟᱠᱚᱣᱟᱜ ᱥᱟᱶᱦᱮᱫ ᱫᱚᱨᱠᱟᱨ᱾ ᱮᱱᱠᱷᱟᱱ ᱚᱱᱟᱛᱮ ᱟᱵᱚᱣᱟᱜ ᱥᱤᱨᱯ ᱠᱚᱥᱪᱮᱱ ᱯᱮᱯᱟᱨ ᱥᱴᱩᱰᱮᱱᱴ ᱚᱱᱟ ᱢᱟ ᱥᱩᱢᱩᱝ ᱦᱩᱭ ᱠᱟᱱ ᱜᱮᱭᱟ, ᱮᱱᱠᱷᱟᱱ ᱟᱵᱚᱣᱟᱜ ᱥᱟᱶᱦᱮᱫ ᱴᱷᱮᱱ ᱠᱷᱚᱱ ᱟᱹᱰᱤ ᱢᱟᱨᱟᱝ ᱯᱨᱚᱵᱷᱟᱵᱽ ᱯᱟᱲᱟᱜ ᱠᱟᱱᱟ᱾ ᱟᱵᱚᱨᱮᱱ ᱨᱟᱭᱴᱟᱨ, ᱟᱵᱚᱣᱟᱜ ᱥᱟᱶᱦᱮᱫ, ᱟᱵᱚᱣᱟᱜ ᱥᱮᱨᱮᱧ, ᱯᱟᱨᱟᱵᱽ, ᱩᱱᱟᱹᱜ ᱠᱤᱪᱷᱩ ᱛᱟᱵᱚᱱ ᱢᱮᱱᱟᱜᱼᱟ, ᱚᱱᱟ ᱫᱚ ᱟᱵᱚ ᱡᱚᱛᱚ ᱟᱵᱚᱣᱟᱜ ᱡᱟᱦᱟᱸ ᱚᱥᱛᱤᱛᱣᱚ ᱠᱟᱱᱟ ᱚᱱᱟ ᱜᱮ ᱢᱤᱴᱟᱹᱜ ᱛᱟᱵᱚᱱᱟ᱾ ᱟᱨ ᱚᱱᱟ ᱤᱫᱤ ᱠᱟᱛᱮ ᱜᱮ ᱛᱮᱦᱮᱧ ᱦᱩᱭ ᱠᱟᱱᱟ, ᱡᱮᱢᱚᱱ ᱡᱟᱦᱟᱸ ᱱᱤᱭᱟᱹ ᱫᱷᱟᱣ ᱦᱩᱭ ᱠᱟᱱᱟ ᱚᱱᱟ ᱡᱮᱢᱚᱱ ᱟᱨᱚ ᱦᱩᱭᱩᱜ ᱢᱟ᱾ ᱟᱨ ᱱᱤᱭᱟᱹ ᱜᱮ ᱟᱵᱚᱣᱟᱜ ᱢᱟᱝ ᱛᱟᱦᱮᱱ ᱠᱟᱱᱟ ᱡᱮ ᱱᱚᱣᱟ ᱨᱤ ᱮᱠᱡᱟᱢ ᱦᱩᱭᱩᱜ ᱢᱟ᱾ ᱟᱨ ᱟᱵᱚ ᱫᱚ ᱡᱟᱦᱟᱸ ᱵᱷᱤᱠ ᱛᱮ ᱥᱮ ᱠᱚᱭ ᱛᱮ ᱱᱟᱢᱵᱟᱨ ᱠᱚᱫᱚ ᱵᱟᱝ ᱫᱚᱨᱠᱟᱨ᱾ ᱞᱟᱹᱭᱮᱫ ᱜᱮᱭᱟ ᱠᱚ ᱡᱩᱫᱤ ᱵᱟᱝᱟ ᱚᱱᱠᱟ 20 ᱠᱚᱥᱪᱮᱱ ᱜᱟᱞᱟᱛ ᱟᱠᱟᱱᱟ ᱥᱮ 20 ᱠᱚᱥᱪᱮᱱ ᱟᱣᱩᱴ ᱚᱯᱷ ᱥᱤᱞᱮᱵᱟᱥ, 40 ᱠᱚᱥᱪᱮᱱ, ᱚᱱᱟ ᱱᱟᱢᱵᱟᱨ ᱞᱮ ᱮᱢᱚᱜᱼᱟ, ᱚᱱᱠᱟ ᱫᱚ ᱵᱟᱝᱟ᱾ ᱟᱵᱚ ᱫᱚ ᱵᱷᱤᱠ ᱫᱚ ᱵᱟᱝᱟ, ᱟᱞᱮ ᱫᱚ ᱦᱚᱠ ᱛᱮᱜᱮ ᱡᱟᱦᱟᱸ ᱥᱤᱞᱮᱵᱟᱥ ᱨᱮ ᱢᱮᱱᱟᱜᱼᱟ, ᱥᱤᱞᱮᱵᱟᱥ ᱛᱮ ᱡᱟᱦᱟᱸ ᱠᱚᱥᱪᱮᱱ ᱦᱤᱡᱩᱜᱼᱟ ᱚᱱᱠᱟ ᱛᱮᱜᱮ ᱟᱞᱮᱭᱟᱜ ᱢᱮᱦᱱᱚᱛ ᱛᱮ ᱟᱞᱮ ᱞᱮ ᱮᱢᱟ᱾ ᱚᱱᱟ ᱜᱮ ᱱᱟᱦᱟᱜ ᱢᱮᱱᱟᱜᱼᱟ᱾ ᱟᱨ ᱱᱤᱭᱟᱹ ᱜᱮ ᱱᱟᱦᱟᱜ ᱟᱥᱣᱟᱥᱚᱱ ᱠᱚ ᱮᱢ ᱟᱠᱟᱫ, ᱴᱷᱤᱠ ᱜᱮᱭᱟ, ᱟᱯᱮ ᱡᱟᱹᱥᱛᱤ ᱠᱷᱚᱱ ᱡᱟᱹᱥᱛᱤ ᱦᱤᱡᱩᱜ ᱯᱮ, ᱡᱟᱹᱥᱛᱤ ᱠᱷᱚᱱ ᱡᱟᱹᱥᱛᱤ ᱡᱩᱫᱤ ᱡᱟᱦᱟᱸ ᱮᱰᱢᱤᱴ ᱠᱟᱨᱰ ᱛᱟᱦᱮᱱ ᱠᱟᱱᱟ, ᱚᱱᱟ ᱡᱩᱫᱤ ᱮᱴᱮᱪ ᱛᱟᱦᱮᱱ ᱠᱟᱱᱟ, ᱮᱱᱠᱷᱟᱱ ᱫᱚ ᱚᱱᱟ ᱨᱮᱱᱟᱜ ᱚᱝᱥᱚᱜᱨᱚᱦᱚᱱ ᱡᱟᱫᱟ ᱯᱟᱲᱟᱜᱼᱟ᱾ ᱟᱨᱚ ᱱᱚᱣᱟᱭ ᱢᱮᱱᱮᱫ ᱛᱟᱦᱮᱱᱟ ᱡᱮ ᱟᱯᱮ ᱱᱩᱱᱟᱹᱜ ᱞᱚᱜᱚᱱ ᱫᱚ ᱪᱮᱫᱟᱜ? ᱦᱚᱭᱛᱳ ᱮᱱᱥᱟᱨ ᱠᱤ ᱟᱹᱣᱨᱤ ᱦᱤᱡᱩᱜᱼᱟ, ᱟᱫᱚ ᱚᱱᱟ ᱜᱮ ᱱᱟᱦᱟᱜ ᱢᱮᱱ ᱦᱩᱭᱩᱜ ᱛᱟᱦᱮᱱᱟ ᱡᱮ ᱟᱫᱚ ᱪᱮᱫ ᱟᱞᱮ ᱚᱱᱟ ᱞᱮ ᱛᱟᱺᱜᱤ ᱠᱟᱜᱼᱟ, ᱛᱤᱥ ᱦᱤᱡᱩᱜᱼᱟ ᱛᱚᱵᱮ ᱱᱟᱞᱮ ᱪᱟᱞᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱱᱟᱦᱟᱜ ᱚᱱᱟ ᱛᱮᱜᱮ, ᱟᱫᱚ ᱱᱟᱦᱟᱜ ᱱᱤᱛᱚᱜ ᱟᱵᱚ ᱡᱟᱦᱟᱸ ᱱᱚᱣᱟ ᱮᱰᱢᱤᱴ ᱠᱟᱨᱰ ᱠᱚ ᱠᱟᱱᱟ, ᱚᱱᱟ ᱠᱚ ᱥᱟᱵᱢᱤᱴ ᱦᱩᱭᱩᱜᱼᱟ᱾ ᱟᱨ ᱤᱱᱟᱹ ᱜᱮ ᱟᱡ ᱴᱷᱮᱱ ᱟᱨᱫᱟᱥᱚᱜ ᱠᱟᱱᱟ ᱡᱮ ᱡᱮᱢᱚᱱ ᱟᱵᱚᱣᱟᱜ ᱡᱟᱦᱟᱸ ᱮᱠᱡᱟᱢ ᱠᱟᱱᱟ, ᱨᱤ ᱮᱠᱡᱟᱢ ᱦᱩᱭᱩᱜ ᱢᱟ ᱟᱨ ᱫᱩᱵᱟᱨᱟ ᱛᱮ ᱟᱵᱚᱣᱟᱜ ᱮᱠᱡᱟᱢ ᱦᱩᱭᱩᱜ ᱢᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱯᱟᱹᱴᱷᱩᱣᱟᱹ ᱠᱚ ᱮᱠᱡᱟᱢ ᱠᱚ ᱚᱞ ᱟᱠᱟᱫᱼᱟ, ᱱᱚᱣᱟ ᱵᱷᱤᱰᱤᱭᱳ ᱯᱮ ᱧᱮᱞ ᱜᱮᱛᱟ ᱵᱚᱱᱟ ᱦᱟᱸᱜ, ᱟᱨ ᱟᱯᱮ ᱡᱚᱛᱚ ᱦᱚᱲ ᱟᱯᱮ ᱱᱚᱣᱟ ᱨᱮ ᱥᱚᱦᱭᱳᱜᱽ ᱯᱮ ᱮᱢᱚᱜᱼᱟ᱾ ᱪᱮᱫᱟᱜ ᱥᱮ ᱵᱟᱝ, ᱱᱚᱣᱟ ᱥᱟᱶᱛᱟ ᱛᱟᱵᱚᱱ ᱫᱚ ᱢᱤᱫ ᱤᱧᱟᱹᱜ ᱟᱢᱟᱜ ᱛᱮᱫᱚ ᱵᱟᱝᱟ, ᱡᱚᱛᱚ ᱦᱚᱲᱟᱜ ᱛᱮᱜᱮ ᱢᱮᱱᱟᱜᱼᱟ᱾ ᱟᱵᱚᱣᱟᱜ ᱥᱟᱶᱦᱮᱫ ᱫᱚ ᱡᱚᱛᱚ ᱦᱚᱲᱟᱜ ᱛᱮᱜᱮ, ᱚᱱᱟ ᱛᱮᱜᱮ ᱡᱚᱛᱚ ᱦᱚᱲ ᱯᱮ ᱡᱟᱦᱟᱸ ᱛᱤᱱᱟᱹᱜ ᱜᱮ ᱮᱠᱡᱟᱢ ᱯᱮ ᱚᱞ ᱟᱠᱟᱫ, ᱡᱚᱛᱚ ᱦᱚᱲ ᱟᱯᱮ ᱱᱚᱣᱟ ᱨᱮ ᱥᱮᱞᱮᱫᱚᱜ ᱛᱟᱵᱚᱱ ᱯᱮ, ᱱᱚᱣᱟ ᱨᱮ ᱟᱯᱮ ᱫᱟᱣ ᱟᱯᱮ ᱦᱤᱡᱩᱜ ᱛᱟᱵᱚᱱ ᱯᱮ, ᱱᱚᱣᱟ ᱨᱮ ᱜᱚᱲᱚ ᱮᱢᱚᱜ ᱛᱟᱵᱚᱱ ᱯᱮ, ᱡᱚᱛᱚ ᱦᱚᱲ ᱞᱟᱹᱜᱤᱫ ᱠᱟᱱ ᱜᱮᱭᱟ᱾ ᱚᱱᱟ ᱫᱟᱜ ᱡᱟᱹᱯᱩᱫ ᱨᱮ ᱛᱮᱦᱮᱧ ᱱᱚᱰᱮ ᱛᱤᱸᱜᱩᱱ ᱦᱩᱭ ᱟᱠᱟᱣᱟᱫ ᱵᱚᱱᱟ, ᱢᱤᱫᱴᱮᱱ ᱢᱚᱡᱽᱵᱩᱨᱤ ᱠᱟᱱᱟ ᱱᱚᱣᱟ ᱫᱚ᱾ ᱟᱵᱚ ᱱᱤᱭᱟᱹ ᱫᱷᱟᱣ ᱡᱟᱦᱟᱸ 19 ᱛᱟᱹᱨᱤᱠᱷ ᱮᱠᱡᱟᱢ ᱦᱩᱭᱱᱟ ᱯᱷᱤᱞᱰ ᱣᱟᱨᱠᱟᱨ ᱨᱮᱭᱟᱜ, ᱱᱚᱣᱟ ᱨᱮ ᱡᱚᱛᱚ ᱦᱚᱲ ᱯᱟᱞᱮᱱ ᱯᱮ ᱵᱟᱲᱟᱭ ᱟᱠᱟᱫ ᱛᱟᱵᱚᱱᱟ, 44 ᱜᱚᱴᱮᱱ ᱠᱚᱥᱪᱮᱱ ᱟᱣᱩᱴ ᱚᱯᱷ ᱥᱤᱞᱮᱵᱟᱥ, 40 ᱴᱤ ᱫᱚ ᱯᱩᱨᱟᱹ ᱟᱣᱩᱴ ᱚᱯᱷ ᱥᱤᱞᱮᱵᱟᱥ ᱛᱟᱦᱮᱸ ᱠᱟᱱᱟ, ᱯᱩᱱᱭᱟ ᱠᱚᱥᱪᱮᱱ ᱡᱟᱦᱟᱸ ᱫᱚ ᱜᱟᱞᱟᱛ ᱛᱟᱦᱮᱸ ᱠᱟᱱᱟ, ᱚᱱᱠᱟᱱ ᱠᱚᱥᱪᱮᱱ ᱦᱮᱡ ᱟᱠᱟᱱᱟ᱾ ᱢᱮᱱᱫᱚ ᱥᱟᱱᱛᱟᱞ ᱯᱟᱹᱴᱷᱩᱣᱟᱹ ᱠᱚ ᱞᱟᱹᱜᱤᱫ ᱛᱮ ᱡᱟᱦᱟᱸ ᱯᱷᱟᱭᱤᱴ ᱦᱩᱭ ᱟᱠᱟᱱᱟ, ᱢᱚᱴᱷᱮ ᱱᱟᱦᱟᱜ 56 ᱜᱚᱴᱮᱱ ᱠᱚᱥᱪᱮᱱ ᱨᱮ, 56 ᱠᱚᱥᱪᱮᱱ ᱦᱚᱛᱮᱡ ᱛᱮ ᱮᱴᱟᱜ ᱠᱚ ᱡᱟᱦᱟᱸ 100 ᱜᱚᱴᱟᱝ ᱠᱚᱥᱪᱮᱱ ᱠᱚ ᱵᱮᱱᱟᱣᱮᱫ ᱠᱟᱱᱟ, ᱥᱟᱱᱛᱟᱞ ᱥᱴᱩᱰᱮᱱᱴ 56 ᱠᱚᱥᱪᱮᱱ ᱥᱟᱶ ᱠᱚ ᱯᱷᱟᱭᱤᱴ ᱟᱠᱟᱫᱟ᱾ ᱟᱨ ᱱᱚᱣᱟ ᱱᱚᱝᱠᱟ ᱡᱩᱫᱤ ᱱᱤᱱᱟᱹᱝ ᱟᱫᱷᱟᱨ ᱨᱮᱠᱚ ᱯᱷᱟᱭᱤᱴ ᱮᱫ ᱠᱟᱱ, ᱪᱤᱠᱟᱹ ᱛᱮᱠᱚ ᱫᱟᱲᱮᱭᱟᱜᱼᱟ? ᱱᱩᱠᱩ ᱢᱟ ᱚᱭᱥᱮ ᱛᱮᱠᱚ ᱠᱚ ᱵᱟᱦᱨᱮᱭᱮᱱᱟ᱾ ᱳᱭᱥᱮ ᱛᱮᱜᱮ ᱥᱟᱱᱛᱟᱞ ᱥᱴᱩᱰᱮᱱᱴ ᱠᱚᱫᱚ ᱱᱚᱣᱟ ᱮᱠᱡᱟᱢ ᱠᱷᱚᱱ ᱠᱚ ᱵᱟᱦᱨᱮᱭᱮᱱᱟ᱾ ᱟᱨ ᱱᱚᱣᱟ ᱫᱚ ᱜᱷᱳᱨ ᱚᱱᱭᱟᱭ ᱠᱟᱱᱟ ᱥᱟᱱᱛᱟᱞ ᱥᱴᱩᱰᱮᱱᱴ ᱠᱚ ᱞᱟᱹᱜᱤᱫ ᱛᱮ, ᱯᱩᱨᱱᱚᱛᱚ ᱚᱱᱭᱟᱭ ᱠᱟᱱᱟ᱾ ᱟᱨ ᱱᱚᱣᱟ ᱵᱤᱨᱳᱫᱷ ᱨᱮᱜᱮ ᱥᱮ ᱱᱚᱣᱟ ᱨᱮᱭᱟᱝ ᱜᱮᱭᱟᱯᱚᱱ ᱮᱢ ᱞᱟᱹᱜᱤᱫ ᱛᱮᱜᱮ ᱛᱮᱦᱮᱧ JSSC office ᱦᱮᱡ ᱦᱩᱭᱮᱱᱟ᱾ ᱟᱞᱮ ᱢᱚᱬᱮ ᱜᱚᱴᱟᱝ ᱚᱸᱰᱮ ᱞᱮ ᱵᱚᱞᱚᱭᱮᱱᱟ, ᱢᱮᱱᱠᱷᱟᱱ ᱡᱟᱦᱟᱸ ᱨᱮᱥᱯᱚᱱᱥ ᱚᱸᱰᱮ ᱠᱷᱚᱱ ᱞᱮ ᱧᱟᱢ ᱠᱮᱫᱟ, ᱚᱱᱟ ᱦᱚᱸ ᱠᱩᱥᱤ ᱞᱮᱠᱟ ᱫᱚ ᱵᱟᱝ ᱛᱟᱦᱮᱸ ᱠᱟᱱᱟ᱾ ᱟᱹᱰᱤ ᱞᱟᱭᱤᱴᱞᱤ ᱩᱱᱤ ᱢᱮᱱ ᱠᱮᱫᱟᱭ, ᱢᱮᱱᱮᱫ ᱠᱟᱱᱟᱭ ᱵᱟᱝ, ᱮᱱᱥᱟᱨ ᱠᱤ ᱦᱤᱡᱩᱜᱼᱟ, ᱤᱱᱟᱹ ᱯᱚᱨᱮ ᱟᱯᱮ ᱱᱚᱣᱟ ᱫᱚ ᱮᱢ ᱫᱚᱨᱠᱟᱨ ᱛᱟᱦᱮᱸ ᱠᱟᱱᱟ᱾ ᱤᱱᱟᱹ ᱯᱚᱨᱮ ᱟᱯᱮ ᱱᱚᱣᱟ ᱚᱵᱡᱮᱠᱥᱚᱱ ᱮᱢ ᱫᱚᱨᱠᱟᱨ ᱛᱟᱦᱮᱸ ᱠᱟᱱᱟ᱾ ᱚᱵᱡᱮᱠᱥᱚᱱ ᱠᱟᱛᱮᱧ ᱧᱮᱞ ᱠᱮᱭᱟ, ᱛᱤᱱᱟᱹᱜ ᱚᱵᱡᱮᱠᱥᱚᱱ ᱦᱤᱡᱩᱜ ᱠᱟᱱᱟ, ᱚᱱᱟ ᱞᱮᱠᱟᱛᱤᱧ ᱟᱯᱰᱮᱴ ᱠᱮᱭᱟ ᱚᱱᱟᱨᱮ᱾ ᱢᱮᱱᱠᱷᱟᱱ ᱱᱚᱣᱟ JSSC record ᱛᱟᱦᱮᱸ ᱠᱟᱱᱟ, ᱚᱵᱡᱮᱠᱥᱚᱱ ᱫᱚ ᱡᱟᱣ ᱵᱟᱭ ᱧᱮᱞ ᱟᱠᱟᱫᱟᱭ᱾ ᱞᱟᱦᱟ ᱛᱮᱦᱚᱸ ᱚᱵᱡᱮᱠᱥᱚᱱ ᱮᱢ ᱦᱩᱭ ᱠᱟᱱᱟ, ᱮᱠᱥᱟᱭᱤᱡᱽ ᱠᱚᱱᱥᱴᱮᱵᱚᱞ ᱨᱮ ᱟᱹᱰᱤᱜᱟᱱ ᱚᱵᱡᱮᱠᱥᱚᱱ ᱮᱢ ᱦᱩᱭ ᱞᱮᱱ ᱛᱟᱦᱮᱱᱟ᱾ ᱢᱳᱴ ᱴᱷᱮᱱ ᱦᱟᱸᱜ ᱯᱟᱸᱪ ᱪᱷᱚ ᱜᱚᱴᱟᱝ ᱠᱚᱥᱪᱮᱱ ᱛᱟᱦᱮᱱᱟ, ᱢᱤᱫᱴᱮᱱ ᱜᱟᱱ ᱟᱯᱰᱮᱴ ᱟᱭ᱾ ᱛᱮᱦᱮᱧ 40 ᱜᱚᱴᱟᱝ ᱠᱚᱥᱪᱮᱱ ᱢᱮᱱᱟᱜᱼᱟ, ᱯᱩᱱᱭᱟ ᱜᱟᱱ ᱟᱯᱰᱮᱴ ᱟᱭ᱾ ᱮᱱᱠᱷᱟᱱ ᱯᱩᱱᱭᱟ ᱜᱟᱱ ᱟᱯᱰᱮᱴ ᱠᱟᱛᱮ ᱪᱮᱫ ᱩᱱᱤ ᱯᱩᱨᱟᱹ ᱥᱟᱱᱛᱟᱲ ᱜᱤᱫᱽᱨᱟᱹ ᱱᱮᱭᱟᱭ ᱠᱚ ᱧᱟᱢ ᱠᱮᱫᱟ? ᱵᱟᱝ ᱦᱩᱭᱩᱜ ᱠᱟᱱᱟ ᱚᱱᱟ ᱫᱚ᱾ ᱛᱚ ᱱᱩᱭᱟᱜ ᱡᱟᱦᱟᱸ ᱵᱤᱪᱟᱨ ᱦᱩᱭᱮᱱ ᱛᱟᱭᱟ, ᱱᱩᱭᱟᱜ ᱡᱟᱦᱟᱸ ᱠᱟᱛᱷᱟ ᱛᱮᱦᱮᱧ ᱨᱟᱠᱟᱵ ᱮᱱᱟ, ᱡᱟᱦᱟᱸ ᱠᱟᱛᱷᱟ ᱡᱟᱦᱟᱸ ᱵᱟᱰᱟᱭᱮᱱᱟ, ᱟᱹᱰᱤ ᱞᱟᱭᱤᱴᱞᱤ ᱦᱟᱛᱟᱣᱮᱫ ᱠᱟᱱᱟᱭ᱾ ᱛᱚ ᱚᱱᱟᱛᱮ ᱟᱵᱚ ᱞᱟᱦᱟ ᱥᱮᱫ ᱪᱟᱞᱟᱜ ᱦᱩᱭᱩᱜ ᱛᱟᱵᱚᱱᱟ᱾ ᱞᱟᱦᱟ ᱥᱮᱫ ᱢᱚᱱᱛᱨᱤ ᱠᱟᱱᱟᱭ, CM ᱠᱟᱱᱟᱭ, ᱚᱱᱟ ᱥᱟᱶᱛᱮ ᱟᱨ ᱢᱚᱱᱛᱨᱤ ᱠᱟᱱᱟ ᱠᱚ, ᱥᱮ ᱩᱱᱠᱩ ᱡᱟᱦᱟᱸᱭ ᱦᱚᱛᱮ ᱛᱮ ᱟᱵᱚ ᱱᱚᱣᱟ ᱨᱮ ᱜᱚᱲᱚ ᱵᱚᱱ ᱧᱟᱢ ᱫᱟᱲᱮ ᱠᱮᱭᱟ, ᱩᱱᱠᱩ ᱥᱟᱶ ᱦᱚᱸ ᱟᱵᱚ ᱧᱟᱯᱟᱢ ᱦᱩᱭᱩᱜ ᱠᱟᱱ ᱛᱟᱵᱚᱱᱟ᱾ ᱟᱨ ᱡᱚᱛᱚ ᱥᱮᱫ ᱠᱷᱚᱱ ᱠᱟᱛᱷᱟ ᱨᱟᱠᱟᱵ ᱠᱟᱛᱮ ᱟᱵᱚ ᱱᱚᱣᱟ ᱮᱠᱡᱟᱢ ᱠᱮᱱᱥᱮᱞ ᱦᱚᱪᱚ ᱦᱩᱭᱩᱜᱼᱟ᱾ ᱜᱨᱮᱥ ᱢᱟᱨᱠᱥ ᱵᱟᱝ ᱫᱚᱨᱠᱟᱨᱚᱜ ᱠᱟᱱᱟ, ᱯᱷᱟᱞᱛᱩ ᱨᱮᱭᱟᱝ ᱯᱷᱨᱤ ᱨᱮᱭᱟᱝ ᱢᱟᱨᱠᱥ ᱵᱟᱝ ᱫᱚᱨᱠᱟᱨᱚᱜ ᱠᱟᱱᱟ᱾ ᱮᱠᱡᱟᱢ ᱞᱮ ᱛᱮᱭᱟᱨᱤ ᱟᱠᱟᱫᱟ, 3-4 ᱥᱮᱨᱢᱟ ᱠᱷᱚᱱ ᱮᱠᱡᱟᱢ ᱛᱮᱭᱟᱨᱤ ᱦᱩᱭᱩᱜ ᱠᱟᱱᱟ᱾ ᱟᱨ ᱡᱚᱠᱷᱚᱱ ᱮᱠᱡᱟᱢ 3-4 ᱥᱮᱨᱢᱟ ᱨᱮ ᱢᱤᱫ ᱫᱷᱟᱣ ᱦᱟᱛᱟᱣ ᱛᱟᱦᱮᱱᱟ, ᱚᱱᱟ ᱨᱮᱦᱚᱸ ᱩᱱᱟᱹᱜ ᱵᱟᱹᱲᱤᱡ, ᱩᱱᱟᱹᱜ ᱵᱟᱹᱲᱤᱡ, ᱛᱤᱱᱟᱹᱜ ᱱᱤᱨᱟᱥᱟ ᱠᱟᱛᱮ ᱜᱤᱫᱽᱨᱟᱹ ᱮᱠᱡᱟᱢ ᱠᱷᱚᱱ ᱠᱚ ᱩᱰᱩᱠ ᱟᱠᱟᱱᱟ᱾ ᱛᱚ ᱚᱱᱟ ᱛᱮ ᱱᱟᱦᱟᱜ ᱥᱤᱨᱯ ᱢᱤᱫᱴᱟᱝ ᱰᱤᱢᱟᱱᱰ ᱢᱮᱱᱟᱜ ᱟᱠᱟᱫᱟ, ᱮᱠᱡᱟᱢ ᱠᱮᱱᱥᱮᱞ ᱦᱳᱱᱟ ᱪᱟᱦᱤᱭᱮ, ᱮᱠᱡᱟᱢ ᱠᱮᱱᱥᱮᱞᱚᱜᱼᱟ᱾ ᱟᱨ ᱯᱷᱮᱭᱟᱨ ᱛᱟᱹᱨᱤᱠᱟ ᱛᱮ ᱥᱤᱞᱮᱵᱟᱥ ᱮᱠᱚᱨᱰᱤᱝ, ᱥᱤᱞᱮᱵᱟᱥ ᱚᱠᱟ ᱞᱮᱠᱟ 10th ᱞᱮᱵᱮᱞ ᱥᱤᱞᱮᱵᱟᱥ ᱠᱟᱱᱟ, 10th ᱞᱮᱵᱮᱞ ᱠᱚᱥᱪᱮᱱ ᱛᱟᱦᱮᱱ ᱫᱚᱨᱠᱟᱨ᱾ ᱡᱟᱦᱟᱸ UG PG ᱞᱮᱵᱮᱞ ᱛᱟᱦᱮᱱ ᱠᱟᱱᱟ, ᱱᱮᱴ ᱞᱮᱵᱮᱞ ᱛᱟᱦᱮᱱ ᱠᱟᱱᱟ, ᱱᱚᱣᱟ ᱠᱚᱥᱪᱮᱱ ᱫᱚ ᱵᱟᱝ ᱫᱚᱨᱠᱟᱨ᱾ ᱚᱠᱟ ᱞᱮᱵᱮᱞ ᱮ ᱛᱮᱭᱟᱨᱤᱭᱮᱫ ᱠᱟᱱᱟ, ᱚᱱᱟ ᱞᱮᱵᱮᱞ ᱨᱮ ᱯᱷᱮᱭᱟᱨ ᱛᱟᱹᱨᱤᱠᱟ ᱛᱮ ᱮᱠᱡᱟᱢ ᱦᱳᱱᱟ ᱪᱟᱦᱤᱭᱮ᱾ ᱟᱨ ᱚᱱᱟᱜᱮ ᱰᱤᱢᱟᱱᱰ ᱦᱚᱛᱮᱡ ᱛᱮ ᱛᱮᱦᱮᱧ ᱦᱮᱡ ᱦᱩᱭᱮᱱᱟ᱾ ᱦᱟᱞᱟᱝᱠᱤ ᱱᱚᱰᱮ ᱦᱟᱸᱜ ᱵᱷᱟᱹᱜᱤ ᱞᱮᱠᱟ ᱨᱮᱥᱯᱚᱱᱥ ᱢᱟ ᱵᱟᱝ ᱵᱟᱲᱟᱭ ᱞᱮᱱᱟ᱾ ᱛᱚ ᱞᱟᱦᱟ ᱥᱮᱱᱟᱜ ᱟᱨᱦᱚᱸ ᱪᱮᱫ ᱞᱮᱠᱟ ᱯᱟᱹᱣᱲᱤ ᱞᱟᱦᱟ ᱦᱩᱭᱩᱜ ᱠᱟᱱᱟ, ᱚᱱᱟ ᱤᱫᱤ ᱠᱟᱛᱮ ᱱᱤᱛᱚᱜ ᱜᱟᱞᱢᱟᱨᱟᱣ ᱦᱩᱭᱩᱜᱼᱟ᱾ ᱟᱨ ᱪᱮᱫ ᱞᱮᱠᱟ ᱠᱟᱛᱷᱟ ᱞᱟᱦᱟ ᱥᱮᱫ ᱪᱟᱞᱟᱜ ᱠᱟᱱᱟ ᱱᱟᱦᱟᱜ, ᱚᱱᱟ ᱦᱚᱸ ᱱᱤᱦᱟᱹᱛ ᱟᱯᱮ ᱡᱚᱛᱚ ᱞᱮ ᱵᱟᱲᱟᱭ ᱦᱚᱪᱚ ᱯᱮ ᱜᱮᱭᱟ᱾ ᱥᱟᱨ, ᱡᱟᱦᱟᱸ ᱠᱚᱥᱪᱮᱱ ᱡᱟᱦᱟᱸ ᱠᱟᱱᱟ, ᱚᱱᱟ ᱢᱟ ᱦᱟᱸᱜ ᱱᱤᱦᱟᱹᱛ ᱜᱮ ᱯᱟᱞᱮᱱ ᱦᱚᱲ ᱜᱮᱠᱚ, ᱟᱵᱚ ᱥᱟᱱᱛᱟᱲ ᱜᱮᱠᱚ ᱛᱮᱭᱟᱨ ᱠᱟᱜᱼᱟ᱾ ᱦᱚᱲ ᱠᱚ ᱛᱮᱭᱟᱨ ᱠᱟᱫᱟ, ᱡᱟᱦᱟᱸ ᱥᱟᱢᱦᱟᱱᱟ ᱟᱹᱭᱠᱟᱹᱜ ᱠᱟᱱᱟ᱾ ᱱᱚᱝᱠᱟᱱᱟᱜ ᱠᱚᱥᱪᱮᱱ ᱪᱤᱠᱟᱹ ᱛᱮᱠᱚ ᱛᱮᱭᱟᱨ ᱫᱟᱲᱮᱭᱟᱫᱟ? ᱟᱨ ᱪᱮᱫ ᱩᱱᱠᱩᱣᱟᱜ ᱢᱟᱱᱥᱤᱠᱛᱟ ᱢᱮᱱᱟᱜᱼᱟ ᱚᱱᱟ ᱠᱚᱫᱚ? ᱟᱵᱚ ᱧᱮᱞᱟᱵᱚᱱ, ᱱᱚᱰᱮ ᱫᱚ ᱚᱠᱚᱭ ᱦᱚᱸ ᱵᱞᱮᱢ ᱵᱟᱵᱚᱱ ᱵᱚᱞᱚᱢᱮᱫ ᱠᱚᱣᱟ, ᱚᱠᱚᱭ ᱵᱟᱵᱚᱫ ᱛᱮᱦᱚᱸ ᱵᱟᱵᱚᱱ ᱢᱮᱱᱮᱫ ᱠᱟᱱᱟ, ᱥᱮ ᱮᱠᱟᱞ ᱥᱟᱱᱛᱟᱲ ᱜᱮ ᱛᱮᱭᱟᱨ ᱠᱟᱫᱟ, ᱚᱱᱟ ᱦᱚᱸ ᱵᱟᱵᱚᱱ ᱢᱮᱱᱮᱫ ᱠᱟᱱᱟ᱾ ᱢᱮᱱᱠᱷᱟᱱ ᱡᱟᱦᱟᱸᱭ ᱮ ᱛᱮᱭᱟᱨ ᱟᱠᱟᱫᱟ, ᱱᱤᱦᱟᱹᱛᱤ ᱩᱱᱤ ᱡᱟᱦᱟᱸ ᱵᱟᱝ ᱡᱟᱦᱟᱸ ᱢᱤᱫᱴᱮᱱ ᱢᱟᱱᱥᱤᱠᱛᱟ ᱦᱚᱛᱮᱡ ᱛᱮ ᱛᱮᱭᱟᱨ ᱟᱠᱟᱫᱟᱭ, ᱟᱨ ᱚᱱᱟ ᱢᱟᱱᱥᱤᱠᱛᱟ ᱦᱩᱭᱩᱜ ᱠᱟᱱᱟ ᱥᱟᱱᱛᱟᱲ ᱠᱚ ᱦᱚᱛᱮᱡ ᱛᱮᱫᱚ ᱩᱱᱤ ᱮᱠᱟᱞ ᱜᱮ ᱵᱩᱜᱤ ᱦᱩᱫᱤᱥ ᱫᱚ ᱵᱟᱹᱱᱩᱜ ᱟᱠᱟᱫ ᱛᱟᱭᱟ᱾ ᱩᱱᱤ ᱱᱤᱭᱟᱹ ᱜᱮ ᱦᱩᱫᱤᱥ ᱢᱮᱱᱟᱜ ᱟᱠᱟᱫᱟ, ᱥᱟᱱᱛᱟᱞ ᱠᱚ ᱢᱤᱫᱴᱮᱱ ᱵᱷᱟᱹᱜᱤ ᱡᱟᱭᱜᱟ ᱨᱮ ᱡᱮᱢᱚᱱ ᱵᱟᱝ ᱠᱚ ᱪᱟᱞᱟᱣ ᱫᱟᱲᱮᱭᱟᱜᱼᱟ, ᱱᱚᱠᱨᱤ ᱪᱟᱹᱠᱨᱤ ᱨᱮ ᱵᱟᱝ ᱠᱚ ᱪᱟᱞᱟᱣ ᱫᱟᱲᱮᱭᱟᱜᱼᱟ᱾ ᱢᱮᱱᱫᱚ ᱱᱚᱝᱠᱟᱱ ᱠᱚᱥᱪᱮᱱ ᱤᱧ ᱮᱢᱟᱣ ᱠᱚᱣᱟ ᱱᱟᱦᱟᱜ, ᱱᱚᱝᱠᱟᱱ ᱠᱚᱥᱪᱮᱱ ᱤᱧ ᱵᱮᱱᱟᱣᱟ ᱱᱟᱦᱟᱜ, ᱩᱱᱠᱩ ᱮᱠ ᱠᱚᱥᱪᱮᱱ ᱧᱮᱞ ᱠᱟᱛᱮ ᱜᱮ ᱟᱠᱚᱛᱮ ᱮᱠᱡᱟᱢ ᱠᱷᱚᱱ ᱵᱟᱦᱨᱮ ᱠᱚ ᱪᱟᱞᱟᱣ ᱩᱛᱟᱹᱨᱚᱜᱼᱟ, ᱚᱸᱰᱮ ᱵᱟᱝ ᱠᱚ ᱥᱮᱴᱮᱨ ᱫᱟᱲᱮᱭᱟᱜᱼᱟ, ᱩᱱᱟᱹᱝ ᱵᱟᱝ ᱠᱚ ᱵᱮᱱᱟᱣ ᱫᱟᱲᱮᱭᱟᱜᱼᱟ᱾ ᱛᱚ ᱢᱤᱫᱴᱮᱱ ᱱᱮᱜᱮᱴᱤᱵᱷ ᱢᱟᱱᱥᱤᱠᱛᱟ ᱦᱚᱛᱮᱡ ᱛᱮ᱾ ᱟᱨ ᱪᱮᱫᱟᱜ ᱥᱮ ᱟᱵᱚ ᱠᱚ ᱧᱮᱞᱮᱫ ᱵᱚᱱᱟ ᱱᱤᱛ ᱠᱟᱛᱮ ᱟᱵᱚ ᱜᱚᱴᱟ ᱯᱮ ᱧᱮᱞ ᱛᱟᱵᱚᱱᱟ, ᱟᱵᱚ ᱛᱟᱞᱟᱨᱮ ᱥᱚᱝᱜᱚᱴᱷᱚᱱ ᱵᱟᱹᱱᱩᱜ ᱟᱠᱟᱫᱟ, ᱤᱭᱩᱱᱤᱴᱤ ᱵᱟᱹᱱᱩᱜ ᱟᱠᱟᱫᱟ, ᱟᱵᱚ ᱢᱤᱫ ᱡᱩᱢᱤᱫ ᱠᱟᱛᱮ ᱱᱚᱰᱮ ᱵᱟᱵᱚᱱ ᱦᱤᱡᱩᱜᱚᱜ ᱠᱟᱱᱟ, ᱵᱟᱵᱚᱱ ᱞᱟᱹᱲᱦᱟᱹᱭ ᱠᱟᱱᱟ᱾ ᱯᱳᱭᱞᱳ ᱫᱷᱟᱣ ᱠᱟᱱᱟ ᱯᱟᱞᱮ ᱱᱟᱦᱟᱜ ᱥᱟᱱᱛᱟᱞ ᱤᱛᱤᱦᱟᱥ ᱨᱮ ᱡᱮ ᱮᱥᱮᱥᱥᱤ ᱚᱯᱷᱤᱥ ᱱᱚᱝᱠᱟ ᱡᱩᱢᱤᱫ ᱠᱟᱛᱮ ᱵᱚᱱ ᱦᱮᱡ ᱟᱠᱟᱱᱟ, ᱱᱚᱝᱠᱟ ᱡᱩᱢᱤᱫ ᱛᱤᱥ ᱦᱚᱸ ᱵᱟᱝ ᱦᱩᱭ ᱟᱠᱟᱱᱟ᱾ ᱟᱨ ᱱᱚᱣᱟ ᱨᱮᱭᱟᱜ ᱵᱚᱛᱚᱨ ᱦᱚᱸ ᱥᱟᱯᱷᱟ ᱥᱟᱯᱷᱟ ᱧᱮᱞᱚᱜᱼᱟ᱾ ᱟᱯᱮ ᱱᱚᱰᱮ ᱯᱮ ᱧᱮᱞ ᱛᱟᱵᱚᱱᱟ, ᱜᱚᱴᱟ ᱧᱤᱫᱟᱹ ᱵᱷᱤᱛᱤᱨ ᱛᱮ ᱟᱠᱚ ᱠᱚ ᱞᱟᱹᱭᱫᱟ ᱜᱚᱴᱟ ᱵᱮᱨᱤᱠᱮᱰᱤᱝ ᱠᱚ ᱞᱟᱜᱟᱣ ᱠᱮᱫᱟ᱾ ᱦᱟᱞᱟᱝᱠᱤ ᱟᱵᱚ ᱥᱮᱫ ᱠᱷᱚᱱ ᱚᱱᱠᱟ ᱪᱮᱫ ᱦᱚᱸ ᱮᱞᱟᱱ ᱵᱟᱝ ᱛᱟᱦᱮᱸ ᱠᱟᱱᱟ, ᱟᱱᱫᱳᱞᱚᱱ ᱦᱩᱭᱩᱜᱼᱟ, ᱱᱚᱰᱮ ᱡᱟᱦᱟᱸ ᱱᱟᱨᱮᱵᱟᱡᱤ ᱦᱩᱭᱩᱜᱼᱟ ᱥᱮ ᱡᱟᱦᱟᱸ ᱚᱱᱠᱟ ᱩᱯᱫᱨᱚᱵ ᱦᱩᱭᱩᱜᱼᱟ, ᱚᱱᱠᱟ ᱪᱮᱫ ᱦᱚᱸ ᱠᱟᱛᱷᱟ ᱵᱟᱝ ᱛᱟᱦᱮᱸ ᱠᱟᱱᱟ᱾ ᱢᱤᱫᱴᱮᱱ ᱥᱟᱱᱛᱤᱯᱩᱨᱱ ᱰᱷᱚᱝ ᱛᱮ ᱱᱚᱰᱮ ᱟᱵᱚ ᱜᱮᱭᱟᱯᱚᱱ ᱮᱢ ᱨᱮᱭᱟᱜ ᱛᱟᱦᱮᱸ ᱠᱟᱱᱟ, ᱢᱮᱱᱠᱷᱟᱱ ᱵᱷᱟᱨᱤ ᱥᱚᱝᱠᱷᱭᱟ ᱨᱮ ᱦᱤᱡᱩᱜ ᱨᱮᱭᱟᱜ ᱛᱟᱦᱮᱸ ᱠᱟᱱᱟ᱾ ᱟᱨ ᱱᱩᱱᱟᱹᱝ ᱵᱚᱛᱚᱨ ᱱᱩᱠᱩ ᱴᱷᱮᱱ ᱞᱟᱦᱟ ᱠᱷᱚᱱ ᱨᱟᱠᱟᱵ ᱮᱱᱟ, ᱧᱤᱫᱟᱹ ᱵᱷᱤᱛᱤᱨ ᱛᱮ ᱟᱠᱚᱣᱟᱜ ᱠᱟᱛᱷᱟ ᱠᱟᱱᱟ, ᱧᱤᱫᱟᱹ ᱵᱷᱤᱛᱤᱨ ᱛᱮ ᱚᱸᱰᱮ ᱯᱩᱨᱟᱹ ᱵᱮᱨᱤᱠᱮᱰᱤᱝ ᱠᱚ ᱞᱟᱜᱟᱣ ᱠᱮᱫᱟ᱾ ᱟᱨ ᱥᱩᱢᱩᱝ ᱚᱸᱰᱮ ᱚᱯᱷᱤᱥ ᱢᱚᱛᱚ ᱫᱚ ᱵᱟᱝᱟ, ᱥᱟᱺᱜᱤᱧ ᱨᱮ ᱡᱟᱦᱟᱸ ᱠᱷᱚᱱ ᱵᱚᱱ ᱵᱚᱞᱚᱜ ᱠᱟᱱᱟ, ᱚᱸᱰᱮ ᱦᱚᱸ ᱵᱮᱨᱤᱠᱮᱰᱤᱝ ᱞᱟᱜᱟᱣ ᱠᱟᱱᱟ᱾ ᱢᱮᱱᱫᱚ ᱵᱚᱛᱚᱨ ᱱᱟᱦᱟᱜ ᱱᱩᱠᱩ ᱴᱷᱮᱱ ᱚᱱᱟ ᱢᱮᱱᱟᱜ ᱟᱠᱟᱫ ᱜᱮᱭᱟ, ᱚᱱᱟ ᱠᱚ ᱵᱚᱛᱚᱨ ᱟᱠᱟᱫ ᱵᱚᱱ ᱜᱮᱭᱟ᱾ ᱛᱚ ᱟᱵᱚ ᱫᱚ ᱢᱤᱫᱴᱮᱱ ᱜᱮ ᱫᱚᱨᱠᱟᱨ ᱵᱚᱱ ᱠᱟᱱᱟ, ᱤᱭᱩᱱᱤᱴᱤ ᱫᱚᱨᱠᱟᱨ ᱵᱚᱱ ᱠᱟᱱᱟ, ᱡᱩᱢᱤᱫ ᱫᱚᱨᱠᱟᱨ ᱵᱚᱱ ᱠᱟᱱᱟ᱾ ᱟᱨ ᱵᱟᱝᱠᱷᱟᱱ ᱡᱚᱛᱚ ᱯᱟᱦᱴᱟ ᱨᱮᱠᱚ ᱮᱲᱮᱭᱮᱫ ᱵᱚᱱᱟ, ᱱᱚᱠᱨᱤ ᱪᱟᱹᱠᱨᱤ ᱨᱮᱦᱚᱸ ᱱᱚᱝᱠᱟ ᱠᱚ ᱮᱲᱮ ᱵᱚᱱᱟ᱾ ᱟᱨ ᱮᱲᱮ ᱟᱠᱟᱫ ᱜᱮᱵᱚᱱ ᱛᱟᱦᱮᱱᱟ, ᱟᱵᱚ ᱵᱟᱵᱚᱱ ᱡᱩᱢᱤᱫᱚᱜ ᱠᱟᱱᱟ, ᱢᱤᱫ ᱰᱟᱦᱟᱨ ᱨᱮ ᱵᱟᱵᱚᱱ ᱦᱤᱡᱩᱜᱚᱜ ᱠᱟᱱᱟ, ᱢᱤᱫ ᱥᱟᱶᱛᱮ ᱟᱣᱟᱡᱽ ᱵᱟᱵᱚᱱ ᱨᱟᱠᱟᱵᱮᱫ ᱠᱟᱱᱟ, ᱮᱱᱠᱷᱟᱱ ᱫᱚ ᱱᱚᱝᱠᱟ ᱜᱮ ᱪᱟᱞᱟᱣ ᱟᱠᱟᱫ ᱛᱟᱦᱮᱱᱟ᱾ ᱛᱚ ᱟᱞᱮ ᱢᱟ ᱪᱷᱩᱴᱟᱹᱣ ᱢᱮᱱᱟᱜ ᱟᱠᱟᱫ ᱞᱮ ᱜᱮᱭᱟ, ᱥᱟᱶᱛᱮ ᱟᱯᱮ ᱡᱟᱦᱟᱸ ᱛᱤᱱᱟᱹᱜ ᱱᱟᱦᱟᱜ ᱢᱮᱱᱟᱜ ᱟᱠᱟᱫ ᱯᱮ, ᱟᱵᱚ ᱥᱟᱱᱛᱟᱞ ᱥᱟᱶᱛᱟ ᱠᱷᱚᱱ ᱢᱮᱱᱟᱜ ᱟᱠᱟᱫ ᱯᱮ, ᱪᱮᱫᱟᱜ ᱥᱮ ᱥᱟᱱᱛᱟᱞ ᱞᱤᱴᱟᱨᱮᱪᱟᱨ ᱨᱮᱭᱟᱜ ᱠᱟᱛᱷᱟ ᱠᱟᱱᱟ᱾ ᱟᱨ ᱡᱚᱠᱷᱚᱱ ᱞᱤᱴᱟᱨᱮᱪᱟᱨ ᱨᱮᱭᱟᱜ ᱠᱟᱛᱷᱟ ᱦᱤᱡᱩᱜᱚᱜ ᱛᱟᱦᱮᱱᱟ, ᱥᱟᱦᱤᱛ ᱨᱮᱭᱟᱜ ᱠᱟᱛᱷᱟ ᱦᱤᱡᱩᱜᱚᱜ ᱛᱟᱦᱮᱱᱟ, ᱥᱟᱱᱛᱟᱞ ᱥᱟᱶᱛᱟ ᱦᱚᱸ ᱚᱸᱰᱮ ᱦᱤᱡᱩᱜᱚᱜ ᱠᱟᱱᱟ᱾ ᱛᱚ ᱥᱟᱱᱟᱢ ᱦᱚᱲ ᱥᱟᱶ ᱱᱚᱣᱟ ᱜᱮ ᱟᱨᱫᱟᱥ ᱢᱮᱱᱟᱜ ᱟᱠᱟᱫᱟ, ᱟᱯᱮ ᱦᱮᱡ ᱠᱟᱛᱮ ᱵᱟᱯᱮ ᱫᱟᱲᱮᱭᱟᱜ ᱠᱟᱱᱟ, ᱟᱯᱮ ᱮᱴᱟᱜ ᱞᱮᱠᱟᱛᱮ ᱜᱚᱲᱚ ᱵᱟᱯᱮ ᱫᱟᱲᱮᱭᱟᱜ ᱠᱟᱱᱟ, ᱨᱚᱲ ᱛᱮ, ᱠᱟᱛᱷᱟ ᱛᱮ ᱟᱞᱮ ᱥᱟᱯᱳᱨᱴ ᱮᱢᱟᱣᱟᱞᱮ ᱯᱮ, ᱜᱚᱲᱚ ᱮᱢᱟᱣᱟᱞᱮ ᱯᱮ, ᱟᱯᱮ ᱩᱫᱽᱜᱟᱹᱣ ᱮᱢᱟᱣᱟᱞᱮ ᱯᱮ, ᱡᱮᱢᱚᱱ ᱱᱤᱭᱟᱹ ᱠᱟᱹᱢᱤ ᱞᱮ ᱥᱟᱨ ᱥᱟᱹᱜᱩᱱ ᱫᱟᱲᱮᱭᱟᱜ, ᱱᱤᱭᱟᱹ ᱠᱟᱹᱢᱤ ᱦᱩᱭ ᱫᱟᱲᱮᱭᱟᱜ, ᱚᱱᱟ ᱞᱮᱠᱟᱛᱮ ᱟᱯᱮ ᱴᱷᱮᱱ ᱦᱚᱸ ᱱᱚᱣᱟ ᱜᱚᱲᱚ ᱜᱚᱯᱚᱲ ᱨᱮᱭᱟᱜ ᱟᱥᱟ ᱛᱟᱦᱮᱱ ᱛᱟᱦᱮᱱᱟ᱾ 19 ᱛᱟᱹᱨᱤᱠᱷ ᱨᱮ ᱯᱷᱤᱞᱰ ᱣᱟᱨᱠᱟᱨ ᱨᱮᱱᱟᱜ ᱮᱠᱡᱟᱢ ᱛᱟᱦᱮᱸ ᱞᱮᱱᱟ, ᱚᱱᱟᱨᱮ ᱟᱵᱚ ᱢᱟᱱᱮ 40 ᱠᱚᱥᱪᱮᱱ ᱟᱣᱩᱴ ᱚᱯᱷ ᱥᱤᱞᱮᱵᱟᱥ ᱢᱮᱱᱟᱜᱼᱟ ᱟᱨ ᱪᱟᱨ ᱠᱚᱥᱪᱮᱱ ᱨᱚᱝ ᱠᱚᱥᱪᱮᱱ ᱚᱯᱥᱮᱱ ᱢᱮᱱᱟᱜᱼᱟ᱾ ᱚᱱᱟ ᱪᱚᱞᱛᱤ ᱛᱮ ᱟᱞᱮ ᱱᱚᱰᱮ ᱢᱟᱱᱮ ᱡᱮᱮᱥᱮᱥᱥᱤ ᱚᱯᱷᱤᱥ ᱞᱮ ᱥᱮᱴᱮᱨ ᱠᱟᱱᱟ, ᱢᱟᱱᱮ ᱮᱢ ᱞᱟᱹᱜᱤᱫ ᱠᱤ ᱢᱟᱱᱮ ᱟᱵᱮᱫᱚᱱ ᱮᱢ ᱞᱟᱹᱜᱤᱫ ᱞᱮ ᱥᱮᱴᱮᱨ ᱠᱟᱱᱟ ᱠᱤ 40ᱴᱤ ᱠᱚᱥᱪᱮᱱ ᱢᱟᱱᱮ ᱟᱣᱩᱴ ᱚᱯᱷ ᱥᱤᱞᱮᱵᱟᱥ ᱢᱮᱱᱟᱜᱼᱟ ᱟᱨ ᱪᱟᱨᱴᱤ ᱠᱚᱥᱪᱮᱱ ᱚᱯᱥᱮᱱ ᱭᱟ ᱠᱚᱥᱪᱮᱱ ᱜᱮ ᱜᱟᱹᱞᱛᱤ ᱢᱮᱱᱟᱜᱼᱟ, ᱵᱟᱱᱟᱨ ᱤᱭᱟᱹ ᱠᱟᱛᱮ᱾ ᱛᱚ ᱚᱱᱟᱛᱮ ᱟᱞᱮ ᱞᱮ ᱢᱟᱱᱮ ᱡᱮᱮᱥᱮᱥᱥᱤ ᱞᱮ ᱢᱮᱛᱟᱭ, ᱢᱟᱱᱮ ᱟᱵᱮᱫᱚᱱ ᱞᱮ ᱮᱢ ᱠᱟᱫᱮᱭᱟ ᱠᱤ ᱱᱚᱣᱟ ᱨᱮᱱᱟᱜ ᱢᱟᱱᱮ ᱮᱠᱡᱟᱢ ᱠᱮᱱᱥᱮᱞ ᱦᱩᱭᱩᱜ ᱢᱟ ᱟᱨ ᱯᱷᱤᱨ ᱛᱮ ᱢᱟᱱᱮ ᱨᱤ ᱮᱠᱡᱟᱢ ᱦᱩᱭᱩᱜ ᱢᱟ, ᱚᱱᱟ ᱨᱮᱱᱟᱜ ᱟᱵᱮᱫᱚᱱ ᱞᱮ ᱮᱢ ᱠᱟᱫᱮᱭᱟ᱾ ᱟᱨ ᱟᱞᱮ ᱱᱚᱣᱟ ᱟᱢᱟᱜ ᱪᱮᱱᱮᱞ ᱢᱟᱫᱽᱫᱷᱚᱢ ᱛᱮ ᱢᱩᱠᱷᱭᱚᱢᱚᱱᱛᱨᱤ ᱴᱷᱮᱱ ᱦᱚᱸ ᱟᱨᱫᱟᱥ ᱛᱟᱦᱮᱱᱟ ᱠᱤ ᱱᱚᱣᱟ ᱢᱟᱱᱮ ᱥᱚᱢᱤᱠᱠᱷᱟ ᱵᱳᱭᱴᱷᱚᱠ ᱠᱟᱛᱮ ᱟᱨ ᱱᱚᱣᱟ ᱨᱮᱱᱟᱜ ᱡᱟᱸᱪ ᱩᱯᱨᱟᱱ ᱠᱟᱛᱮ ᱱᱚᱣᱟ ᱨᱮᱱᱟᱜ ᱮᱠᱡᱟᱢ ᱢᱟᱱᱮ ᱨᱤ ᱮᱠᱡᱟᱢ ᱢᱟᱱᱮ ᱦᱩᱭᱩᱜ ᱢᱟ, ᱟᱞᱮ ᱱᱚᱣᱟ ᱢᱩᱠᱷᱭᱚᱢᱚᱱᱛᱨᱤ ᱴᱷᱮᱱ ᱞᱮ ᱠᱟᱛᱷᱟ ᱞᱮ ᱫᱚᱦᱚᱭᱮᱫᱟ᱾ ᱤᱱᱟᱹᱜ ᱢᱮᱱ ᱠᱟᱛᱮ ᱜᱮᱞᱤᱧ ᱢᱩᱪᱟᱹᱫ ᱮᱫᱟ᱾ ᱡᱟᱦᱟᱸ ᱦᱤᱱᱫᱤ ᱨᱮᱠᱚ ᱯᱟᱲᱦᱟᱜᱼᱟ, ᱚᱱᱟ ᱫᱚ ᱟᱞᱮᱭᱟᱜ ᱤᱭᱟᱹ ᱨᱮᱫᱚ ᱵᱟᱹᱱᱩᱜᱼᱟ, ᱥᱟᱱᱛᱷᱟᱞᱤ ᱨᱮᱫᱚ᱾ ᱟᱨ ᱡᱮᱭᱥᱮ ᱚᱱᱟᱨᱮ ᱟᱞᱮᱭᱟᱜ ᱠᱚᱥᱪᱮᱱ ᱱᱤᱝᱠᱟ ᱛᱟᱦᱮᱸ ᱠᱟᱱᱟ, ᱚᱱᱟ ᱡᱟᱭᱜᱟ ᱨᱮ ᱦᱮᱡ ᱞᱮᱱᱟ ᱥᱚ, ᱥᱚ ᱫᱚ ᱪᱮᱫ ᱠᱟᱱᱟ? ᱟᱨ ᱚᱱᱟ ᱵᱤᱥᱚᱭ ᱛᱮ ᱟᱜᱟᱨ ᱟᱢ ᱯᱩᱨᱟᱹ ᱦᱤᱱᱫᱤ ᱥᱟᱦᱤᱛᱭᱚ, ᱤᱭᱟᱹ, ᱦᱤᱱᱫᱤ ᱯᱟᱲᱦᱟᱜ, ᱵᱮᱭᱟᱠᱚᱨᱚᱱ ᱯᱟᱲᱦᱟᱜ ᱟᱢ, ᱛᱚᱵᱮ ᱜᱮ ᱚᱱᱟᱢ ᱞᱟᱹᱭ ᱫᱟᱲᱮᱭᱟᱜᱼᱟ᱾ ᱟᱨ ᱚᱱᱟᱨᱮ ᱟᱨ ᱢᱤᱫᱴᱟᱝ ᱛᱟᱦᱮᱸ ᱠᱟᱱᱟ ᱠᱤ ᱠᱚ ᱫᱚ ᱪᱮᱫ ᱤᱭᱟᱹ ᱠᱟᱱᱟ, ᱥᱟᱵᱟᱫ ᱠᱟᱱᱟ᱾ ᱛᱚ ᱚᱱᱟ ᱛᱮᱦᱚᱸ ᱵᱩᱡᱷᱟᱹᱣ ᱨᱮ ᱡᱟᱦᱟᱸᱭ ᱥᱟᱱᱛᱷᱟᱞᱤ ᱦᱟᱛᱟᱣ ᱠᱮᱫᱟᱭ, ᱩᱱᱤ ᱫᱚ ᱵᱟᱭ ᱵᱟᱲᱟᱭᱟ ᱚᱱᱟ ᱠᱚᱫᱚ, ᱠᱷᱟᱱ ᱚᱱᱟ ᱨᱮᱱᱟᱜ ᱛᱮᱞᱟ ᱫᱚ ᱪᱤᱠᱟᱹᱛᱮᱭ ᱨᱩᱣᱟᱹᱲ ᱫᱟᱲᱮᱭᱟᱜᱼᱟ? ᱚᱱᱟ ᱠᱚᱜᱮ ᱟᱹᱰᱤ ᱢᱩᱥᱠᱤᱞ ᱨᱮᱱᱟᱜ ᱱᱚᱣᱟ ᱠᱚᱫᱚ ᱟᱱᱥᱟᱨ ᱦᱮᱡ ᱮᱱᱟ ᱠᱤ ᱚᱱᱟ ᱠᱚᱥᱪᱮᱱ ᱛᱟᱦᱮᱸ ᱠᱟᱱᱟ ᱠᱤ ᱟᱱᱥᱟᱨ ᱮᱢ ᱨᱮ ᱟᱹᱰᱤ ᱜᱟᱱ ᱵᱤᱯᱚᱫ ᱦᱩᱭᱱᱟ ᱠᱤ ᱵᱟᱝ ᱠᱚ ᱫᱟᱲᱮᱭᱟᱜᱼᱟ᱾ ᱡᱮ ᱜᱮ ᱟᱹᱫᱤᱵᱟᱹᱥᱤ ᱠᱚ ᱢᱮᱱᱟᱜ ᱠᱚᱣᱟ, ᱟᱠᱚᱣᱟᱜ ᱥᱟᱦᱤᱛᱭᱚ, ᱟᱠᱚᱣᱟᱜ ᱵᱷᱟᱥᱟ ᱱᱤᱭᱮᱛᱮ ᱞᱟᱦᱟ ᱥᱮᱫ ᱢᱟᱠᱚ ᱞᱟᱦᱟᱜ ᱢᱟ᱾ ᱛᱚ ᱚᱱᱟ ᱠᱷᱟᱹᱛᱤᱨ ᱛᱮ ᱱᱚᱣᱟ ᱠᱚᱫᱚ ᱛᱟᱦᱮᱸ ᱠᱟᱱᱟ᱾ ᱟᱨ ᱚᱱᱟ ᱡᱟᱭᱜᱟ ᱨᱮᱜᱮ ᱱᱚᱣᱟ ᱥᱤᱞᱮᱵᱟᱥ ᱠᱷᱚᱱ ᱵᱟᱦᱨᱮ ᱠᱩᱞᱤ ᱠᱮᱫ ᱞᱮᱭᱟ, ᱛᱚ ᱚᱱᱟ ᱨᱮᱱᱟᱜ ᱡᱚᱵᱟᱵ ᱫᱚ ᱪᱤᱠᱟᱹ ᱛᱮᱞᱮ ᱮᱢ ᱫᱟᱲᱮᱭᱟᱜᱼᱟ? ᱚᱱᱟ ᱠᱷᱟᱹᱛᱤᱨ ᱛᱮ ᱱᱚᱣᱟ ᱟᱞᱮ ᱥᱟᱱᱛᱷᱟᱞᱤ ᱨᱮ ᱤᱱᱟᱹᱜ ᱡᱮ ᱨᱚᱝ ᱟᱱᱥᱟᱨ ᱦᱮᱡ ᱮᱱᱟ, ᱢᱚᱛᱞᱚᱵ ᱚᱱᱟ ᱨᱮᱱᱟᱜ ᱨᱚᱝ ᱠᱚᱥᱪᱮᱱ ᱛᱟᱦᱮᱸ ᱠᱟᱱᱟ, ᱛᱚ ᱟᱞᱮ ᱫᱚ ᱱᱚᱣᱟ ᱠᱚᱛᱮ ᱫᱚ ᱟᱞᱮ ᱫᱚᱞᱮ ᱛᱟᱭᱚᱢᱚᱜᱼᱟ᱾ ᱪᱮᱫᱟᱜ ᱥᱮ ᱮᱴᱟᱜ ᱟᱹᱱᱤᱡ ᱡᱟᱦᱟᱸᱭ ᱠᱟᱱᱟ ᱠᱚ ᱟᱨᱚ ᱮᱠᱡᱟᱢ ᱡᱮᱥᱮ ᱮᱢ ᱠᱟᱜᱼᱟ ᱠᱚ, ᱠᱷᱚᱴᱟ ᱠᱚ, ᱱᱟᱜᱽᱯᱩᱨᱤ ᱠᱚ, ᱩᱱᱠᱩ ᱠᱚᱠᱚ ᱮᱢ ᱠᱟᱜᱼᱟ, ᱩᱱᱠᱩ ᱢᱟᱠᱚ ᱞᱟᱦᱟᱜᱼᱟ ᱟᱨ ᱟᱞᱮ ᱢᱟᱞᱮ ᱛᱟᱭᱚᱢᱚᱜᱼᱟ᱾ ᱛᱚ ᱱᱚᱣᱟ ᱫᱚ ᱱᱤᱦᱟᱹᱛ ᱠᱟᱱᱟ ᱠᱤ ᱟᱞᱮ ᱫᱚ ᱥᱚᱵ ᱠᱷᱚᱱ ᱛᱟᱭᱚᱢ ᱨᱮᱞᱮ ᱛᱟᱦᱮᱱᱟ᱾ ᱢᱟᱱᱮ ᱟᱵᱚ ᱥᱟᱱᱛᱟᱲ ᱨᱮ ᱟᱞᱮ ᱥᱟᱱᱛᱟᱞᱤ ᱡᱟᱦᱟᱸᱭ ᱞᱮ ᱦᱟᱛᱟᱣ ᱠᱟᱜᱼᱟ ᱯᱮᱯᱟᱨ, ᱩᱱᱠᱩ ᱢᱟ ᱚᱠᱚᱭᱟᱜ ᱦᱚᱸ ᱥᱤᱞᱮᱠᱥᱚᱱ ᱵᱟᱝ ᱦᱩᱭᱩᱜ ᱛᱟᱞᱮᱭᱟ ᱱᱤᱝᱠᱟ ᱛᱮᱫᱚ᱾ ᱪᱮᱫᱟᱜ ᱥᱮ ᱱᱚᱣᱟ ᱨᱮᱜᱮ ᱢᱮᱨᱤᱴ ᱵᱮᱱᱟᱜ ᱠᱟᱱ ᱛᱟᱞᱮᱭᱟ᱾ ᱟᱨ ᱱᱚᱣᱟ ᱨᱮ ᱟᱜᱟᱨ ᱵᱟᱞᱮ ᱫᱟᱲᱮᱭᱟᱜᱼᱟ, ᱛᱚ ᱟᱫᱚ ᱟᱞᱮ ᱫᱚ ᱪᱮᱫ ᱦᱤᱱᱫᱤ ᱛᱮᱫᱚ ᱞᱮ ᱫᱟᱲᱮᱭᱟᱜᱼᱟ? ᱵᱟᱞᱮ ᱫᱟᱲᱮᱭᱟᱜᱼᱟ᱾ ᱛᱚ ᱚᱱᱟ ᱠᱚᱜᱮ ᱟᱞᱮᱭᱟᱜ ᱫᱚ ᱩᱥᱩ ᱟᱥᱠᱮᱛ ᱛᱟᱦᱮᱸ ᱠᱟᱱᱟ ᱡᱮ ᱟᱞᱮ JSSC office ᱞᱮ ᱦᱮᱡ ᱮᱱᱟ᱾